ᱡᱚᱛᱚ ᱠᱚ ᱡᱤᱥᱩ ᱢᱟᱹᱥᱤ ᱧᱩᱛᱩᱢ ᱛᱮ ᱡᱚᱦᱟᱨ᱾ ᱟᱨ ᱱᱤᱭᱟᱹ ᱚᱠᱛᱮ ᱨᱮ ᱟᱵᱚ ᱵᱚᱱ ᱪᱮᱫᱟ ᱢᱤᱫᱴᱮᱡ ᱢᱚᱡᱽ ᱞᱤᱰᱟᱨᱥᱤᱯ ᱥᱮ ᱢᱚᱡᱽ ᱟᱹᱭᱩᱨ ᱠᱚ ᱪᱮᱫ ᱞᱮᱠᱟ ᱵᱚᱱ ᱦᱩᱭ ᱫᱟᱲᱮ ᱠᱚᱜᱼᱟ, ᱱᱚᱣᱟ ᱵᱟᱵᱚᱫ ᱛᱮ ᱟᱵᱚ ᱵᱚᱱ ᱪᱮᱫᱟ᱾ ᱟᱨ ᱢᱤᱫᱴᱮᱡ ᱟᱹᱭᱩᱨ ᱠᱚᱣᱟᱜ ᱡᱤᱭᱚᱱ ᱨᱮ ᱢᱤᱫᱴᱮᱡ ᱵᱷᱟᱨ ᱠᱚ ᱛᱟᱦᱮᱱ ᱠᱟᱱᱟ, ᱨᱮᱥᱯᱚᱱᱥᱤᱵᱤᱞᱤᱴᱤ ᱠᱚ ᱛᱟᱦᱮᱱ ᱠᱟᱱᱟ᱾ ᱟᱨ ᱱᱚᱜᱼᱚ ᱱᱚᱣᱟ ᱠᱚ ᱯᱟᱞᱚᱱ ᱞᱟᱹᱜᱤᱫ ᱥᱮ ᱱᱚᱣᱟ ᱠᱚ ᱴᱷᱤᱠ ᱢᱚᱛᱚ ᱪᱟᱞᱟᱣ ᱵᱟᱱᱟᱣ ᱞᱟᱹᱜᱤᱫ ᱤᱥᱥᱚᱨᱮ ᱠᱷᱚᱡᱚᱜ ᱠᱟᱱᱟ᱾ ᱡᱮᱢᱚᱱ ᱟᱵᱚ ᱚᱠᱟ ᱨᱮᱥᱯᱚᱱᱥᱤᱵᱤᱞᱤᱴᱤ ᱵᱚᱱ ᱧᱟᱢ ᱟᱠᱟᱫᱟ, ᱡᱮᱢᱚᱱ ᱚᱱᱟ ᱫᱟᱭᱤᱛᱛᱚ ᱵᱚᱱ ᱯᱩᱨᱟᱹᱣ ᱫᱟᱲᱮᱭᱟᱜ᱾ ᱟᱨ ᱚᱱᱟ ᱤᱭᱟᱹᱛᱮ ᱢᱤᱫᱴᱮᱡ ᱯᱟᱴ ᱵᱚᱱ ᱧᱮᱞᱟ, ᱫᱚᱥᱟᱨ ᱠᱚᱨᱤᱱᱛᱷᱤ 5 ᱨᱮᱱᱟᱜ 20 ᱟᱭᱟᱛ ᱨᱮ ᱞᱟᱹᱭ ᱠᱟᱱᱟ, ᱨᱟᱡᱽᱫᱩᱛ ᱠᱚ ᱠᱟᱱᱟ ᱵᱚᱱ᱾ ᱛᱤᱱᱟᱹᱜ ᱟᱵᱚ ᱞᱤᱰᱟᱨ ᱠᱚ ᱠᱟᱱᱟ ᱵᱚᱱ, ᱛᱤᱱᱟᱹᱜ ᱟᱵᱚ ᱟᱹᱜᱩᱣᱟᱹ ᱠᱚ ᱠᱟᱱᱟ ᱵᱚᱱ, ᱟᱵᱚ ᱫᱚ ᱨᱟᱡᱽᱫᱩᱛ ᱠᱟᱱᱟ ᱵᱚᱱ᱾ ᱪᱮᱫᱟᱜ ᱡᱮ ᱵᱟᱭᱵᱮᱞ ᱮ ᱢᱮᱱ ᱠᱟᱱᱟ, ᱫᱚᱥᱟᱨ ᱠᱚᱨᱤᱱᱛᱷᱤ 5 ᱨᱮᱱᱟᱜ 20 ᱟᱭᱟᱛ ᱨᱮ, ᱚᱱᱟᱛᱮ ᱢᱟᱹᱥᱤ ᱧᱩᱛᱩᱢ ᱛᱮ ᱯᱟᱴᱷᱟᱣᱱᱟ ᱠᱚ ᱞᱮᱠᱟᱛᱮ ᱟᱞᱮ ᱫᱚ ᱠᱟᱛᱷᱟ ᱞᱮ ᱨᱚᱲ ᱮᱫᱟ᱾ ᱤᱥᱥᱚᱨ ᱦᱚᱸ ᱟᱡ ᱜᱮ ᱟᱞᱮ ᱦᱚᱛᱮᱛᱮ ᱦᱚᱲ ᱠᱚ ᱴᱷᱮᱱᱮ ᱱᱮᱦᱚᱨᱚᱜ ᱠᱟᱱᱟ᱾ ᱚᱱᱟᱛᱮ ᱢᱟᱹᱥᱤ ᱧᱩᱛᱩᱢ ᱛᱮ ᱱᱚᱣᱟ ᱞᱮ ᱟᱹᱡᱤᱡᱚᱜ ᱠᱟᱱᱟ, ᱡᱮᱢᱚᱱ ᱤᱥᱥᱚᱨ ᱛᱩᱞᱩᱡ ᱛᱮ ᱢᱤᱫ ᱦᱩᱭᱩᱜ᱾ ᱢᱟᱱᱮ, ᱛᱤᱱᱟᱹᱜ ᱟᱵᱚ ᱞᱤᱰᱟᱨ ᱠᱚ ᱠᱟᱱᱟ ᱵᱚᱱ, ᱛᱤᱱᱟᱹᱜ ᱫᱚ ᱟᱵᱚ ᱟᱹᱜᱩᱣᱟ ᱠᱚ ᱠᱟᱱᱟ ᱵᱚᱱ, ᱥᱮ ᱟᱹᱭᱩᱨ ᱠᱚ ᱠᱟᱱᱟ ᱵᱚᱱ, ᱟᱵᱚ ᱫᱚ ᱢᱟᱹᱥᱤ ᱥᱮᱡ ᱠᱷᱚᱡ ᱵᱚᱱ ᱨᱚᱨᱚᱲ ᱠᱚ ᱦᱚᱲ ᱠᱟᱱᱟ ᱵᱚᱱ᱾ ᱵᱚᱞᱮ, ᱟᱵᱚᱣᱟᱜ ᱱᱤᱡᱟᱜ ᱠᱟᱛᱷᱟ ᱫᱚ ᱵᱚᱱ ᱨᱚᱲ ᱠᱟᱱᱟ, ᱤᱥᱥᱚᱨᱟᱜ ᱠᱟᱛᱷᱟ ᱟᱵᱚ ᱵᱚᱱ ᱨᱚᱲᱮᱫ ᱠᱟᱱᱟ ᱯᱨᱚᱵᱷᱩ ᱡᱤᱥᱩ ᱢᱟᱹᱥᱤ ᱧᱩᱛᱩᱢ ᱛᱮ᱾ ᱟᱨ ᱚᱱᱟ ᱤᱫᱤ ᱛᱮ ᱵᱟᱭᱵᱮᱞ ᱞᱟᱹᱭ ᱠᱟᱱᱟ, ᱚᱱᱟᱛᱮ ᱢᱟᱹᱥᱤ ᱧᱩᱛᱩᱢ ᱛᱮᱯᱮ ᱯᱟᱴᱷᱟᱣᱱᱟ ᱠᱚ ᱞᱮᱠᱟᱛᱮ ᱟᱞᱮ ᱫᱚ ᱠᱟᱛᱷᱟ ᱞᱮ ᱨᱚᱲ ᱮᱫᱟ᱾ ᱢᱟᱱᱮ, ᱟᱵᱚ ᱵᱚᱱ ᱯᱟᱴᱷᱟᱣ ᱦᱚᱪᱚ ᱠᱟᱱᱟ, ᱠᱩᱞ ᱦᱚᱪᱚ ᱠᱟᱱᱟ ᱵᱚᱱ, ᱡᱮᱢᱚᱱ ᱤᱥᱥᱚᱨ ᱧᱩᱛᱩᱢ ᱛᱮᱵᱚᱱ ᱨᱚᱲ ᱫᱟᱲᱮᱭᱟᱜ, ᱤᱥᱥᱚᱨᱟᱜ ᱠᱟᱛᱷᱟ ᱯᱨᱚᱵᱷᱩ ᱡᱤᱥᱩ ᱢᱟᱹᱥᱤ ᱧᱩᱛᱩᱢ ᱛᱮ ᱵᱚᱱ ᱨᱚᱲ ᱫᱟᱲᱮᱭᱟᱜ᱾ ᱟᱨ ᱡᱮᱢᱚᱱ ᱤᱥᱥᱚᱨ ᱛᱩᱞᱩᱡ ᱢᱟᱱᱣᱟ ᱠᱚᱠᱚ ᱢᱤᱫ ᱨᱩᱣᱟᱹᱲᱚᱜ, ᱚᱱᱟ ᱠᱟᱹᱢᱤ ᱟᱵᱚᱣᱟᱜ ᱦᱩᱭᱩᱜ ᱠᱟᱱ ᱛᱟᱵᱚᱱᱟ᱾ ᱨᱟᱡᱽᱫᱩᱛ ᱞᱮᱠᱟ ᱟᱵᱚᱭ ᱛᱩᱞᱚᱱᱟ ᱟᱠᱟᱫ ᱵᱚᱱᱟ᱾ ᱡᱮᱢᱚᱱ ᱵᱷᱟᱨᱚᱛ ᱵᱚᱨᱥᱚ ᱨᱮᱱ ᱨᱟᱡᱽᱫᱩᱛ ᱟᱢᱮᱨᱤᱠᱟ ᱨᱮ ᱢᱮᱱᱟᱭᱟ, ᱥᱮ ᱟᱢᱮᱨᱤᱠᱟ ᱨᱮᱱ ᱨᱟᱡᱽᱫᱩᱛ ᱫᱚ ᱵᱷᱟᱨᱚᱛ ᱨᱮ ᱢᱮᱱᱟᱭᱟ᱾ ᱟᱨ ᱟᱢᱮᱨᱤᱠᱟ ᱨᱮᱭᱟᱜ ᱠᱟᱛᱷᱟ ᱱᱩᱭ ᱨᱟᱡᱽᱫᱩᱛ ᱫᱚ ᱵᱷᱟᱨᱚᱛ ᱨᱮ ᱨᱚᱲ ᱠᱟᱱᱟ, ᱥᱮ ᱵᱷᱟᱨᱚᱛ ᱨᱮᱱᱟᱜ ᱠᱟᱛᱷᱟ ᱚᱠᱚᱭ ᱵᱷᱟᱨᱚᱛ ᱨᱮᱱ ᱨᱟᱡᱽᱫᱩᱛ ᱟᱢᱮᱨᱤᱠᱟ ᱨᱮ ᱢᱮᱱᱟᱭ, ᱛᱚᱵᱮ ᱩᱱᱤ ᱵᱷᱟᱨᱚᱛ ᱥᱮᱫ ᱞᱮᱠᱟᱛᱮ ᱨᱚᱲᱮᱫ ᱠᱟᱱᱟ ᱟᱢᱮᱨᱤᱠᱟ ᱨᱮ᱾ ᱛᱚᱵᱮ ᱛᱤᱦᱤᱧ ᱫᱚ ᱟᱵᱚ ᱫᱚ ᱤᱥᱚᱨ ᱥᱮᱫ ᱠᱷᱚᱱ ᱵᱚᱱ ᱠᱩᱞ ᱦᱚᱪᱚ ᱟᱠᱟᱱᱟ, ᱡᱮᱢᱚᱱ ᱤᱥᱚᱨᱟᱜ ᱠᱟᱛᱷᱟ ᱵᱚᱱ ᱨᱚᱲ ᱱᱚᱣᱟ ᱫᱷᱟᱹᱨᱛᱤ ᱨᱮ᱾ ᱦᱮᱸ, ᱚᱱᱟ ᱤᱭᱟᱹᱛᱮ ᱦᱤᱱᱫᱤ ᱫᱚ ᱱᱚᱝᱠᱟᱭ ᱢᱮᱱᱮᱫ ᱠᱟᱱᱟ, "इसलिए हम मसीह के राजदूत हैं।" ᱦᱮᱸ, ᱚᱱᱟ ᱤᱭᱟᱹᱛᱮ ᱟᱵᱚ ᱫᱚ ᱢᱟᱹᱥᱤ ᱨᱮᱱ ᱨᱟᱡᱽᱫᱩᱛ ᱠᱟᱱᱟ ᱵᱚᱱ, ᱦᱤᱱᱫᱤ ᱛᱮᱭ ᱢᱮᱱᱮᱫ ᱠᱟᱱᱟ᱾ "मानो परमेश्वर हमारे द्वारा आप लोगों से अनुरोध कर रहा है।" ᱢᱟᱱᱮ ᱤᱥᱚᱨ ᱵᱟᱵᱟ ᱫᱚ ᱟᱞᱮ ᱦᱚᱛᱮ ᱛᱮ ᱟᱯᱮ ᱠᱚ ᱛᱟᱞᱟᱨᱮ ᱱᱚᱣᱟᱭ ᱱᱮᱦᱚᱨᱚᱜ ᱠᱟᱱᱟ᱾ ᱟᱞᱮ ᱠᱚ ᱦᱚᱛᱮ ᱛᱮ ᱟᱯᱮ ᱛᱟᱞᱟᱨᱮ ᱤᱥᱚᱨᱮ ᱱᱮᱦᱚᱨᱚᱜ ᱠᱟᱱᱟ᱾ "हम मसीह के नाम पर आपसे यह विनती करते हैं।" ᱟᱞᱮ ᱯᱨᱚᱵᱷᱩ ᱡᱤᱥᱩ ᱢᱟᱹᱥᱤ ᱧᱩᱛᱩᱢ ᱛᱮ ᱟᱯᱮ ᱴᱷᱮᱱ ᱞᱮ ᱱᱮᱦᱚᱨᱚᱜ ᱠᱟᱱᱟ ᱡᱮ आप परमेश्वर से मेल कर लें, ᱵᱚᱞᱮ ᱤᱥᱚᱨ ᱥᱚᱸᱜᱮ ᱛᱮ ᱢᱤᱫᱚᱜ᱾ ᱟᱨᱦᱚᱸ ᱵᱚᱱ ᱧᱮᱞᱟ ᱡᱮᱥᱟᱭᱟ 61 ᱦᱟᱹᱴᱤᱧ 4 ᱟᱭᱟᱛ ᱨᱮ ᱢᱮᱱᱟᱜᱼᱟ, ᱩᱡᱟᱹᱲ ᱟᱠᱟᱱ ᱴᱷᱟᱹᱭ ᱟᱨᱦᱚᱸᱭ ᱵᱮᱱᱟᱣ ᱨᱟᱠᱟᱵ᱾ ᱢᱟᱱᱮ ᱞᱤᱰᱟᱨ ᱠᱚ, ᱱᱚᱣᱟ ᱠᱚ ᱦᱚᱛᱮ ᱛᱮ, ᱟᱢ ᱟᱨ ᱤᱧ ᱦᱚᱛᱮ ᱛᱮ, ᱚᱠᱚᱭ ᱫᱚ ᱟᱹᱭᱩᱨ ᱠᱚ ᱠᱟᱱ ᱞᱟᱝ, ᱛᱚᱵᱮ ᱤᱥᱚᱨ ᱨᱮ ᱱᱚᱣᱟᱭ ᱠᱷᱚᱡᱚᱜ ᱠᱟᱱᱟ, ᱡᱮᱢᱚᱱ ᱩᱡᱟᱹᱲ ᱟᱠᱟᱱ ᱴᱷᱟᱹᱭ ᱡᱮᱢᱚᱱ ᱟᱨᱦᱚᱸ ᱵᱚᱱ ᱵᱮᱱᱟᱣ ᱨᱟᱠᱟᱵ ᱫᱟᱲᱮᱭᱟᱜ᱾ ᱡᱮᱥᱟᱭᱟ 61 ᱦᱟᱹᱴᱤᱧ 4 ᱟᱭᱟᱛ ᱵᱚᱱ ᱯᱟᱲᱦᱟᱣᱟ ᱟᱨ ᱱᱚᱝᱠᱟ ᱵᱚᱱ ᱧᱟᱢᱟ, ᱩᱱᱠᱩ ᱫᱚ ᱡᱩᱜᱽ ᱨᱮᱭᱟᱜ ᱡᱟᱨᱠᱷᱟᱨᱟᱜ ᱠᱚᱠᱚ ᱵᱮᱱᱟᱣ ᱨᱩᱣᱟᱹᱲᱟ, ᱟᱜᱟᱲᱤ ᱡᱚᱠᱷᱮᱡ ᱠᱚ ᱨᱮᱭᱟᱜ ᱩᱡᱟᱹᱲᱟᱜ ᱠᱚᱠᱚ ᱛᱤᱸᱜᱩ ᱨᱩᱣᱟᱹᱲᱟ᱾ ᱩᱱᱠᱩ ᱫᱚ ᱡᱟᱨᱠᱷᱟᱨᱟᱜ ᱱᱟᱜᱽᱨᱟᱦᱟ ᱠᱚᱠᱚ ᱵᱮᱱᱟᱣ ᱟᱹᱨᱩᱭᱟ, ᱯᱤᱲᱦᱤ ᱯᱤᱲᱦᱤ ᱠᱚ ᱩᱡᱟᱹᱲ ᱟᱠᱟᱫ ᱟᱜ ᱠᱚᱜᱮ᱾ ᱢᱟᱱᱮ ᱛᱤᱱᱟᱹᱜ ᱟᱜᱩᱣᱟ ᱠᱟᱱ ᱠᱚ, ᱛᱤᱱᱟᱹᱜ ᱞᱤᱰᱟᱨ ᱠᱟᱱ ᱠᱚ, ᱱᱩᱠᱩ ᱫᱚ ᱚᱠᱟ ᱡᱟᱨᱠᱷᱟᱨᱟᱜ ᱠᱚᱠᱚ ᱵᱮᱱᱟᱣ ᱨᱩᱣᱟᱹᱲᱟ ᱟᱨ ᱟᱜᱟᱲᱤ ᱡᱚᱠᱷᱮᱡ ᱠᱚ ᱨᱮᱭᱟᱜ ᱩᱡᱟᱹᱲᱟᱜ ᱠᱚᱠᱚ ᱛᱤᱸᱜᱩ ᱨᱩᱣᱟᱹᱲᱟ ᱟᱨ ᱡᱟᱨᱠᱷᱟᱨᱟᱜ ᱱᱟᱜᱽᱨᱟᱦᱟ ᱠᱚᱠᱚ ᱵᱮᱱᱟᱣ ᱟᱹᱨᱩᱭᱟ᱾ ᱯᱤᱲᱦᱤ ᱯᱤᱲᱦᱤ ᱠᱚ ᱩᱡᱟᱹᱲ ᱟᱠᱟᱫ ᱟᱜ ᱠᱚᱜᱮ ᱚᱱᱟ ᱠᱚ ᱵᱮᱱᱟᱣ ᱨᱟᱠᱟᱵᱟ, ᱚᱱᱟ ᱠᱚ ᱟᱹᱨᱩᱭᱟ, ᱚᱱᱟ ᱠᱚ ᱛᱤᱸᱜᱩ ᱨᱩᱣᱟᱹᱲᱟ᱾ ᱛᱚᱵᱮ ᱛᱤᱱᱟᱹᱜ ᱢᱟᱨᱟᱝ ᱨᱮᱥᱯᱚᱱᱥᱤᱵᱤᱞᱤᱴᱤ, ᱛᱤᱱᱟᱹᱜ ᱢᱟᱨᱟᱝ ᱫᱟᱭᱤᱠ ᱤᱥᱚᱨ ᱵᱟᱵᱟ ᱟᱵᱚ ᱠᱚᱭᱮ ᱮᱢ ᱟᱠᱟᱫ ᱵᱚᱱᱟ, ᱡᱮᱢᱚᱱ ᱚᱱᱟ ᱠᱚᱵᱚᱱ ᱵᱮᱱᱟᱣ ᱨᱟᱠᱟᱵ ᱫᱟᱲᱮᱭᱟᱜ, ᱚᱱᱟ ᱠᱚᱵᱚᱱ ᱛᱤᱸᱜᱩ ᱨᱟᱠᱟᱵ ᱫᱟᱲᱮᱭᱟᱜ, ᱟᱨ ᱚᱱᱟ ᱠᱚᱵᱚᱱ ᱡᱮᱢᱚᱱ ᱟᱹᱨᱩ ᱫᱟᱲᱮᱭᱟᱜ᱾ ᱟᱨ ᱛᱤᱦᱤᱧ ᱟᱢᱟᱜ ᱟᱛᱳ ᱨᱮ, ᱟᱢᱟᱜ ᱫᱤᱥᱚᱢ ᱨᱮ, ᱟᱢᱟᱜ ᱴᱚᱞᱟ ᱯᱟᱲᱟᱢ ᱧᱮᱞ ᱞᱮᱠᱷᱟᱱ ᱛᱤᱱᱟᱹᱜ ᱰᱷᱮᱨ ᱡᱤᱱᱤᱥ ᱵᱮᱱᱟᱣ ᱨᱟᱠᱟᱵ ᱦᱩᱭᱩᱜᱼᱟ᱾ ᱥᱚᱢᱟᱡᱽ ᱨᱮᱭᱟᱜ ᱠᱟᱹᱢᱤ ᱨᱮ, ᱟᱛᱳ ᱴᱚᱞᱟ ᱯᱟᱲᱟ ᱨᱮᱭᱟᱜ ᱩᱱᱱᱚᱛᱤ ᱨᱮ, ᱫᱤᱥᱚᱢ ᱫᱩᱱᱤᱭᱟᱹ ᱨᱮᱱᱟᱜ ᱩᱱᱱᱚᱛᱤ ᱨᱮ, ᱥᱮ ᱟᱭᱢᱟ ᱞᱮᱠᱟᱱᱟᱜ ᱠᱟᱹᱢᱤ ᱠᱚᱵᱚᱱ ᱧᱮᱞ ᱞᱮᱠᱷᱟᱱ ᱡᱮ ᱟᱹᱰᱤ ᱟᱭᱢᱟ ᱡᱤᱱᱤᱥ ᱤᱥᱚᱨ ᱵᱟᱵᱟ ᱱᱚᱣᱟ ᱜᱮ ᱠᱷᱚᱡᱽ ᱠᱟᱱᱟ, ᱡᱮᱢᱚᱱ ᱟᱵᱚ ᱩᱡᱟᱹᱲ ᱟᱠᱟᱱ ᱴᱷᱟᱹᱭ ᱠᱚᱵᱚᱱ ᱟᱨ ᱵᱚᱱ ᱵᱮᱱᱟᱣ ᱨᱟᱠᱟᱵ ᱫᱟᱲᱮᱭᱟᱜᱼᱟ᱾ ᱧᱮᱞ ᱟᱵᱚᱱ ᱡᱮᱦᱮᱡᱠᱮᱞ ᱱᱟᱵᱤ ᱯᱩᱛᱷᱤ 33 ᱨᱮ 6 ᱟᱭᱟᱛ ᱨᱮ ᱢᱮᱱ ᱠᱟᱱᱟ, ᱨᱩᱠᱷᱤᱭᱟᱹ ᱠᱚ ᱵᱟᱵᱚᱫ ᱛᱮᱵᱚᱱ ᱧᱮᱞᱮᱫ ᱠᱟᱱᱟ᱾ ᱟᱢ ᱟᱨ ᱤᱧ ᱫᱚᱞᱟᱝ ᱨᱩᱠᱷᱤᱭᱟᱹ ᱠᱟᱱᱟ ᱞᱟᱝ, ᱪᱮᱫᱟᱜ ᱡᱮ ᱤᱥᱚᱨ ᱵᱟᱵᱟ ᱟᱢ ᱟᱨ ᱤᱧ ᱫᱚᱭ ᱵᱟᱪᱷᱟᱣ ᱟᱠᱟᱫ ᱞᱟᱝᱟ᱾ ᱟᱞᱟᱝ ᱟᱞᱟᱝ ᱛᱮ ᱵᱟᱞᱟᱝ ᱵᱟᱪᱷᱟᱣ ᱠᱟᱱᱟ᱾ ᱤᱥᱚᱨᱟᱜ ᱠᱩᱥᱤ ᱥᱟᱱᱟ ᱞᱮᱠᱟ ᱟᱢ ᱟᱨ ᱤᱧ ᱞᱟᱝ ᱵᱟᱪᱷᱟᱣ ᱦᱚᱪᱚ ᱠᱟᱱᱟ᱾ ᱡᱟᱦᱟᱸᱭ ᱠᱚ ᱱᱚᱥᱴᱚ ᱞᱮᱱᱠᱷᱟᱱ ᱜᱩᱯᱤ ᱠᱚᱴᱷᱮᱱ ᱞᱮᱠᱷᱟᱭ ᱦᱟᱛᱟᱣᱟ᱾ ᱡᱩᱫᱤ ᱟᱢᱮᱢ ᱞᱤᱰᱟᱨ ᱠᱟᱱᱟ, ᱡᱩᱫᱤ ᱤᱧ ᱞᱤᱰᱟᱨ ᱠᱟᱱᱟ, ᱛᱚᱵᱮ ᱟᱢ ᱟᱨ ᱤᱧ ᱴᱷᱮᱱ ᱜᱮ ᱤᱥᱚᱨ ᱫᱚ ᱞᱮᱠᱷᱟᱭ ᱦᱟᱛᱟᱣᱟ᱾ ᱟᱨ ᱚᱱᱟ ᱤᱭᱟᱹᱛᱮ ᱟᱢ ᱟᱨ ᱤᱧ ᱥᱚᱱᱛᱚᱨᱚᱜ ᱡᱟᱹᱨᱩᱲ ᱛᱟᱞᱟᱝᱟ ᱟᱨ ᱤᱥᱚᱨᱟᱜ ᱠᱟᱹᱢᱤ ᱞᱟᱹᱜᱤᱫ ᱞᱟᱦᱟ ᱦᱩᱭᱩᱜ ᱛᱟᱞᱟᱝᱟ᱾ ᱵᱟᱭᱵᱮᱞ ᱮ ᱢᱮᱱᱮᱫ ᱠᱟᱱᱟ, ᱞᱩᱠᱟ ᱚᱞ ᱟᱠᱟᱫ ᱵᱷᱟᱹᱜᱤ ᱥᱚᱢᱵᱟᱫ 10 ᱦᱟᱹᱴᱤᱧ ᱨᱮᱱᱟᱜ 19 ᱟᱭᱟᱛ ᱨᱮ ᱢᱮᱱᱮᱫ ᱠᱟᱱᱟ, ᱮᱠ ᱛᱤᱭᱟᱹᱨᱤ ᱮᱢ ᱟᱠᱟᱱᱟ᱾ ᱯᱨᱚᱵᱷᱩ ᱟᱡᱨᱮᱱ ᱦᱚᱲ ᱠᱚᱫᱚ ᱮᱠ ᱛᱤᱭᱟᱹᱨᱤ ᱮᱢ ᱟᱠᱟᱫ ᱠᱚᱣᱟ᱾ ᱱᱚᱣᱟ ᱮᱠ ᱛᱤᱭᱟᱹᱨᱤ ᱮᱢ ᱟᱠᱟᱫ ᱠᱚᱣᱟ, ᱧᱮᱞ ᱯᱮ, ᱤᱧ ᱫᱚ ᱵᱤᱧ ᱟᱨ ᱠᱤᱫᱤᱧ ᱠᱚ ᱪᱮᱛᱟᱱ ᱨᱮ ᱞᱮᱵᱮᱫᱚᱜ ᱨᱮᱭᱟᱜ ᱫᱟᱲᱮ ᱟᱨ ᱟᱯᱮ ᱨᱮᱱ ᱵᱟᱹᱭᱨᱤ ᱥᱟᱭᱛᱟᱱᱟᱜ ᱥᱟᱱᱟᱢ ᱞᱮᱠᱟᱱ ᱫᱟᱲᱮ ᱪᱮᱛᱟᱱ ᱨᱮᱦᱚᱸ ᱮᱠ ᱛᱤᱭᱟᱹᱨᱤᱧ ᱮᱢ ᱟᱠᱟᱫ ᱯᱮᱭᱟ᱾ ᱚᱱᱟᱛᱮ ᱡᱟᱦᱟᱱᱟᱜ ᱛᱮᱜᱮ ᱚᱦᱚ ᱯᱮ ᱦᱟᱹᱱᱟ᱾ ᱢᱟᱱᱮ ᱤᱥᱚᱨᱟᱜ ᱨᱟᱡᱽ ᱨᱮᱭᱟᱜ ᱠᱟᱹᱢᱤ ᱨᱮ ᱤᱥᱚᱨ ᱚᱠᱟ ᱠᱚ ᱵᱮᱱᱟᱣ ᱨᱟᱠᱟᱵ ᱮ ᱢᱮᱱᱠᱷᱟᱱ ᱱᱚᱣᱟ ᱨᱮ ᱡᱩᱫᱤ ᱫᱷᱩᱨᱟᱹᱣ ᱟᱠᱟᱫ ᱵᱚᱱ ᱛᱟᱦᱮᱱ ᱠᱷᱟᱱ, ᱛᱚᱵᱮ ᱟᱢ ᱟᱨ ᱤᱧ ᱞᱮᱠᱟᱱ ᱠᱚ ᱞᱤᱰᱟᱨ ᱯᱨᱚᱵᱷᱩ ᱨᱮᱱ ᱚᱠᱟ ᱥᱮᱫ ᱞᱮᱠᱟᱛᱮ ᱚᱦᱚ ᱞᱟᱝ ᱦᱟᱹᱱ ᱞᱮᱱᱟ᱾ ᱪᱮᱫᱟᱜ ᱡᱮ ᱵᱟᱭᱵᱮᱞ ᱮ ᱢᱮᱱᱟ, ᱧᱮᱞ ᱯᱮ, ᱤᱧ ᱫᱚ ᱵᱤᱧ ᱟᱨ ᱠᱤᱫᱤᱧ ᱠᱚ ᱪᱮᱛᱟᱱ ᱨᱮ ᱞᱮᱵᱮᱫᱚᱜ ᱨᱮᱭᱟᱜ ᱫᱟᱲᱮ ᱟᱨ ᱟᱯᱮ ᱨᱮᱱ ᱵᱟᱹᱭᱨᱤ ᱥᱟᱭᱛᱟᱱᱟᱜ ᱥᱟᱱᱟᱢ ᱞᱮᱠᱟᱱ ᱫᱟᱲᱮ ᱪᱮᱛᱟᱱ ᱨᱮ ᱮᱠ ᱛᱤᱭᱟᱹᱨᱤᱧ ᱮᱢ ᱟᱠᱟᱫ ᱯᱮᱭᱟ᱾ ᱚᱱᱟᱛᱮ ᱡᱟᱦᱟᱱᱟᱜ ᱛᱮᱜᱮ ᱚᱦᱚ ᱯᱮ ᱦᱟᱹᱱ ᱞᱮᱱᱟ᱾ ᱞᱩᱠ ᱮ ᱚᱞ ᱟᱠᱟᱫ ᱵᱷᱟᱹᱜᱤ ᱥᱚᱢᱵᱟᱫ 1 ᱦᱟᱹᱴᱤᱧ ᱨᱮ 17 ᱟᱭᱟᱛ ᱨᱮ ᱢᱮᱱ ᱠᱟᱱᱟ, ᱵᱷᱟᱹᱜᱤ ᱦᱚᱲ ᱠᱚ ᱡᱤᱛᱟᱹᱣ ᱠᱚ ᱨᱮᱱᱟᱜ ᱡᱟᱹᱨᱩᱲ ᱢᱮᱱᱟᱜᱼᱟ᱾ ᱦᱚᱲ ᱠᱚ ᱡᱤᱛᱟᱹᱣ ᱠᱚ ᱨᱮᱱᱟᱜ ᱡᱟᱹᱨᱩᱲ ᱢᱮᱱᱟᱜᱼᱟ᱾ ᱛᱚᱵᱮ ᱪᱮᱫ ᱞᱮᱠᱟ ᱦᱩᱭ ᱫᱟᱲᱮᱭᱟᱜᱼᱟ ᱱᱚᱣᱟ ᱫᱚ? ᱵᱟᱭᱵᱮᱞ ᱮ ᱢᱮᱱᱮᱫ ᱠᱟᱱᱟ, ᱞᱩᱠ ᱮ ᱚᱞ ᱟᱠᱟᱫ ᱵᱷᱟᱹᱜᱤ ᱥᱚᱢᱵᱟᱫ 1 ᱦᱟᱹᱴᱤᱧ ᱨᱮ 17 ᱟᱭᱟᱛ ᱨᱮ ᱢᱮᱱ ᱠᱟᱱᱟ, ᱩᱱᱤ ᱫᱚ ᱮᱞᱤᱭᱟ ᱱᱟᱵᱤ ᱨᱮᱭᱟᱜ ᱡᱤᱣ ᱟᱨ ᱫᱟᱲᱮ ᱛᱮ ᱯᱨᱚᱵᱷᱩ ᱞᱟᱦᱟ ᱛᱮ ᱦᱤᱡᱩᱜᱼᱟ᱾ ᱩᱱᱤ ᱫᱚ ᱮᱞᱤᱭᱟ ᱟᱨ ᱱᱟᱵᱤ ᱨᱮᱭᱟᱜ ᱡᱤᱣ ᱟᱨ ᱫᱟᱲᱮ ᱛᱮ ᱯᱨᱚᱵᱷᱩ ᱞᱟᱦᱟ ᱛᱮ ᱦᱤᱡᱩᱜᱼᱟ ᱟᱨ ᱟᱯᱟᱛ ᱠᱚᱣᱟᱜ ᱢᱚᱱ ᱦᱚᱯᱚᱱ ᱠᱚ ᱥᱮᱫ ᱮ ᱨᱩᱣᱟᱹᱲ ᱛᱟᱠᱚᱣᱟ ᱟᱨ ᱵᱮᱵᱟᱛᱟᱣ ᱦᱚᱲ ᱠᱚᱣᱟᱜ ᱢᱚᱱ ᱨᱮᱱᱟᱜ ᱵᱩᱡᱽ ᱮ ᱯᱷᱮᱨᱟᱣ ᱛᱟᱠᱚᱣᱟ, ᱤᱥᱚᱨ ᱥᱮᱣᱟ ᱦᱚᱲ ᱠᱚᱣᱟᱜ ᱵᱩᱡᱽ ᱞᱮᱠᱟᱭ ᱦᱩᱭ ᱦᱚᱪᱚᱭ ᱛᱟᱠᱚᱣᱟ᱾ ᱱᱚᱝᱠᱟᱛᱮ ᱩᱱᱤ ᱫᱚ ᱯᱨᱚᱵᱷᱩ ᱞᱟᱹᱜᱤᱫ ᱢᱤᱫᱴᱮᱱ ᱥᱟᱯᱲᱟᱣ ᱟᱠᱟᱱ ᱡᱟᱹᱛ ᱮ ᱛᱮᱭᱟᱨ ᱠᱚᱣᱟ᱾ ᱢᱟᱱᱮ ᱯᱨᱚᱵᱷᱩ ᱞᱟᱹᱜᱤᱫ ᱢᱤᱫᱴᱮᱱ ᱥᱟᱯᱲᱟᱣ ᱟᱠᱟᱱ ᱡᱟᱹᱛ ᱮ ᱛᱮᱭᱟᱨ ᱛᱟᱠᱚᱣᱟ᱾ ᱟᱨ ᱩᱱᱤ ᱫᱚ ᱯᱨᱚᱵᱷᱩ ᱡᱤᱥᱩ ᱢᱟᱹᱥᱤ ᱠᱟᱱᱟᱭ᱾ ᱟᱨ ᱟᱢ ᱟᱨ ᱤᱧ ᱦᱚᱸ ᱯᱨᱚᱵᱷᱩ ᱡᱤᱥᱩ ᱢᱟᱹᱥᱤ ᱧᱩᱛᱩᱢ ᱛᱮᱞᱟᱝ ᱛᱤᱸᱜᱩ ᱟᱠᱟᱱᱟ᱾ ᱟᱨ ᱚᱱᱟ ᱤᱭᱟᱹᱛᱮ ᱯᱨᱚᱵᱷᱩ ᱡᱤᱥᱩ ᱢᱟᱹᱥᱤ ᱧᱩᱛᱩᱢ ᱛᱮ ᱞᱟᱦᱟ ᱨᱮᱱᱟᱜ ᱡᱟᱹᱨᱩᱲ ᱢᱮᱱᱟᱜᱼᱟ᱾ ᱭᱮᱦᱩᱫᱟ 1 ᱦᱟᱹᱴᱤᱧ ᱨᱮᱱᱟᱜ 21, 22 ᱟᱨ 23 ᱟᱭᱟᱛ ᱵᱚᱱ ᱧᱮᱞ ᱞᱮᱠᱷᱟᱱ ᱵᱟᱭᱵᱮᱞ ᱱᱚᱝᱠᱟᱭ ᱢᱮᱱᱮᱫ ᱠᱟᱱᱟ ᱡᱮ ᱟᱵᱚᱨᱮᱱ ᱯᱨᱚᱵᱷᱩ ᱡᱤᱥᱩ ᱢᱟᱹᱥᱤᱭᱟᱜ ᱢᱟᱭᱟ ᱫᱚ ᱡᱮᱢᱚᱱ ᱡᱟᱭᱡᱩᱜᱽ ᱡᱤᱭᱚᱱ ᱥᱮᱫ ᱮ ᱤᱫᱤ ᱯᱮ, ᱚᱱᱟ ᱧᱮᱞ ᱦᱚᱨ ᱞᱟᱹᱜᱤᱫ ᱜᱮ ᱟᱯᱮ ᱫᱚ ᱤᱥᱚᱨᱟᱜ ᱫᱩᱞᱟᱹᱲ ᱨᱮ ᱛᱟᱦᱮᱱ ᱯᱮ᱾ ᱢᱟᱱᱮ ᱟᱢ ᱟᱨ ᱤᱧ ᱫᱚ ᱤᱥᱚᱨᱟᱜ ᱫᱩᱞᱟᱹᱲ ᱨᱮ ᱡᱮᱢᱚᱱ ᱛᱟᱦᱮᱱ ᱞᱟᱝ᱾ ᱵᱟᱭᱵᱮᱞ ᱮ ᱢᱮᱱᱮᱫ ᱠᱟᱱᱟ, ᱟᱯᱮ ᱛᱟᱞᱟᱨᱮ ᱚᱠᱚᱭ ᱠᱚᱣᱟᱜ ᱯᱟᱹᱛᱭᱟᱹᱣ ᱱᱤᱡᱚᱨ ᱜᱮᱛᱟ ᱠᱚ, ᱩᱱᱠᱩ ᱫᱟᱭᱟ ᱟᱠᱚ ᱯᱮ᱾ ᱟᱯᱮ ᱠᱚ ᱛᱟᱞᱟᱨᱮ ᱚᱠᱚᱭ ᱠᱚᱣᱟᱜ ᱯᱟᱹᱛᱭᱟᱹᱣ ᱱᱤᱡᱚᱨ ᱜᱮᱛᱟ ᱠᱚ, ᱩᱱᱠᱩ ᱫᱟᱭᱟ ᱟᱠᱚ ᱯᱮ᱾ ᱟᱢ ᱚᱠᱟ ᱡᱟᱭᱜᱟ ᱨᱮᱢ ᱞᱤᱰᱟᱨᱥᱤᱯ ᱮᱫ ᱠᱟᱱᱟ, ᱟᱢ ᱚᱠᱟ ᱡᱟᱭᱜᱟ ᱨᱮᱢ ᱟᱹᱭᱩᱨᱤᱜ ᱠᱟᱱᱟᱢ, ᱚᱱᱟ ᱚᱱᱟ ᱡᱟᱭᱜᱟ ᱨᱮ ᱟᱹᱰᱤ ᱰᱷᱮᱨ ᱦᱚᱲ ᱯᱟᱹᱛᱭᱟᱹᱣ ᱛᱮ ᱠᱚᱢᱡᱳᱨ ᱜᱮᱭᱟ ᱠᱚ᱾ ᱩᱱᱠᱩᱣᱟᱜ ᱯᱟᱹᱛᱭᱟᱹᱣ ᱱᱤᱡᱚᱨ ᱜᱮᱛᱟ ᱠᱚᱣᱟ, ᱟᱨ ᱩᱱᱠᱩᱣᱟᱜ ᱯᱟᱹᱛᱭᱟᱹᱣ ᱱᱤᱡᱚᱨ ᱜᱮᱛᱮ ᱩᱱᱠᱩ ᱫᱷᱟᱢᱠᱟᱣ ᱠᱚ ᱨᱮᱱᱟᱜ ᱡᱟᱹᱨᱩᱲ ᱵᱟᱹᱱᱩᱜᱼᱟ, ᱩᱱᱠᱩ ᱮᱜᱮᱨ ᱠᱚ ᱨᱮᱱᱟᱜ ᱡᱟᱹᱨᱩᱲ ᱵᱟᱹᱱᱩᱜᱼᱟ, ᱢᱮᱱᱠᱷᱟᱱ ᱩᱱᱠᱩ ᱫᱟᱭᱟ ᱠᱚ ᱨᱮᱱᱟᱜ ᱡᱟᱹᱨᱩᱲ ᱢᱮᱱᱟᱜᱼᱟ᱾ ᱤᱥᱚᱨᱟᱜ ᱠᱟᱛᱷᱟ ᱛᱮ ᱵᱟᱹᱲᱛᱤ ᱠᱮ ᱵᱟᱹᱲᱛᱤ ᱩᱱᱠᱩ ᱩᱫᱽᱜᱟᱹᱣ ᱠᱚ ᱨᱮᱱᱟᱜ ᱡᱟᱹᱨᱩᱲ ᱢᱮᱱᱟᱜᱼᱟ, ᱡᱮᱢᱚᱱ ᱩᱱᱠᱩᱣᱟᱜ ᱯᱟᱹᱛᱭᱟᱹᱣ ᱠᱚ ᱠᱟᱡᱟᱠᱚᱜ ᱛᱟᱠᱚ᱾ ᱟᱨ ᱵᱚᱱ ᱧᱮᱞᱟ, ᱵᱟᱭᱵᱮᱞ ᱮ ᱢᱮᱱᱮᱫ ᱠᱟᱱᱟ, ᱟᱨ ᱟᱫᱚᱢ ᱠᱚᱫᱚ ᱥᱮᱸᱜᱮᱞ ᱠᱷᱚᱱ ᱟᱹᱛᱠᱤᱨ ᱩᱰᱩᱠ ᱠᱟᱛᱮ ᱵᱟᱧᱪᱟᱣ ᱠᱚᱯᱮ᱾ ᱥᱮᱸᱜᱮᱞ ᱠᱷᱚᱱ ᱟᱫᱚᱢ ᱠᱚᱫᱚ, ᱥᱮᱸᱜᱮᱞ ᱠᱷᱚᱱ ᱢᱟᱱᱮ ᱞᱚᱞᱚ ᱛᱩᱞᱩᱡ, ᱥᱮᱸᱜᱮᱞ ᱠᱷᱚᱱ, ᱥᱮᱸᱜᱮᱞ ᱛᱟᱞᱟᱨᱮ ᱧᱤᱨ ᱠᱷᱟᱫᱽᱞᱮ ᱠᱟᱛᱮ ᱩᱱᱠᱩ ᱚᱣᱟᱨ ᱠᱚ ᱨᱮᱱᱟᱜ ᱡᱟᱹᱨᱩᱲ ᱢᱮᱱᱟᱜᱼᱟ᱾ ᱞᱤᱰᱟᱨᱥᱤᱯ ᱨᱮᱱᱟᱜ ᱜᱩᱱ, ᱥᱮᱸᱜᱮᱞ ᱛᱟᱞᱟ ᱠᱷᱚᱱ ᱦᱚᱸ ᱟᱹᱛᱠᱤᱨ ᱵᱟᱧᱪᱟᱣ ᱠᱚ ᱨᱮᱱᱟᱜ ᱡᱟᱹᱨᱩᱲ ᱢᱮᱱᱟᱜ ᱛᱟᱵᱚᱱᱟ᱾ ᱵᱟᱭᱵᱮᱞ ᱮ ᱢᱮᱱᱮᱫ ᱠᱟᱱᱟ, ᱡᱮᱞ ᱨᱮᱭᱟᱜ ᱥᱟᱱᱟᱛᱮ ᱚᱠᱚᱭᱟᱜ ᱡᱤᱭᱚᱱ ᱢᱟᱹᱭᱞᱟᱹ ᱟᱠᱟᱱ, ᱩᱱᱠᱩᱣᱟᱜ ᱵᱮᱥᱟᱯᱷᱟ ᱠᱤᱪᱨᱤᱡ ᱠᱚᱦᱚᱸ ᱦᱤᱨᱠᱷᱟᱹᱣᱟᱜ ᱯᱮ, ᱟᱨ ᱟᱯᱱᱟᱨ ᱥᱚᱱᱛᱚᱨ ᱟᱠᱟᱭ ᱛᱟᱦᱮᱱ ᱯᱮ, ᱩᱱᱠᱩ ᱢᱟᱭᱟᱣ ᱟᱠᱚ ᱯᱮ᱾ ᱵᱟᱭᱵᱮᱞ ᱮ ᱢᱮᱱᱮᱫ ᱠᱟᱱᱟ, ᱡᱤᱞ ᱨᱮᱭᱟᱜ ᱥᱟᱱᱟ ᱛᱮ ᱚᱠᱚᱭᱟᱜ ᱡᱤᱭᱚᱱ ᱢᱟᱹᱭᱞᱟᱹ ᱟᱠᱟᱱ, ᱢᱟᱱᱮ ᱡᱤᱞ ᱨᱮᱭᱟᱜ ᱥᱟᱱᱟ ᱛᱮ ᱚᱠᱚᱭᱟᱜ ᱡᱤᱭᱚᱱ ᱢᱟᱹᱭᱞᱟᱹ ᱟᱠᱟᱱ, ᱩᱱᱠᱩᱣᱟᱜ ᱵᱮᱥᱟᱯᱷᱟ ᱠᱤᱪᱨᱤᱡ ᱠᱚᱦᱚᱸ ᱦᱤᱨᱠᱷᱟᱹᱣᱟᱜ ᱯᱮ ᱟᱨ ᱟᱯᱱᱟᱨ ᱥᱚᱱᱛᱚᱨ ᱟᱠᱟᱭ ᱛᱟᱦᱮᱱ ᱯᱮ, ᱩᱱᱠᱩ ᱢᱟᱭᱟᱣ ᱠᱚᱯᱮ᱾ ᱟᱯᱱᱟᱨ ᱥᱚᱱᱛᱚᱨ ᱛᱟᱦᱮᱱ ᱦᱩᱭᱩᱜᱼᱟ ᱟᱨ ᱩᱱᱠᱩ ᱢᱟᱭᱟᱣ ᱠᱚ ᱦᱩᱭᱩᱜᱼᱟ᱾ ᱢᱚᱡᱽ ᱞᱤᱰᱟᱨᱥᱤᱯ ᱦᱩᱭᱩᱜ ᱞᱟᱹᱜᱤᱫ ᱥᱚᱢᱚᱨᱯᱚᱱ ᱨᱮᱭᱟᱜ ᱡᱟᱹᱨᱩᱲ ᱢᱮᱱᱟᱜ ᱛᱟᱵᱚᱱᱟ᱾ ᱟᱨ ᱵᱚᱱ ᱧᱮᱞᱟ, ᱵᱟᱭᱵᱮᱞ ᱮ ᱢᱮᱱᱮᱫ ᱠᱟᱱᱟ, ᱟᱛᱢᱟ ᱵᱟᱧᱪᱟᱣ ᱠᱷᱚᱱ ᱢᱟᱨᱟᱝ ᱠᱟᱹᱢᱤ ᱫᱚ ᱱᱚᱣᱟ ᱫᱷᱟᱹᱨᱛᱤ ᱨᱮ ᱟᱨ ᱵᱟᱹᱱᱩᱜᱼᱟ᱾ ᱟᱛᱢᱟ ᱵᱟᱧᱪᱟᱣ ᱠᱷᱚᱱ ᱢᱟᱨᱟᱝ ᱠᱟᱹᱢᱤ ᱱᱚᱣᱟ ᱫᱷᱟᱹᱨᱛᱤ ᱨᱮ ᱵᱟᱹᱱᱩᱜᱼᱟ, ᱯᱨᱤᱭᱚ᱾ ᱟᱨ ᱚᱱᱟ ᱤᱭᱟᱹᱛᱮ ᱟᱢ ᱫᱚᱢ ᱵᱷᱟᱹᱜᱟᱹᱱ ᱜᱮᱭᱟ ᱡᱮ ᱤᱥᱚᱨᱟᱜ ᱠᱟᱹᱢᱤ ᱞᱟᱹᱜᱤᱫ ᱮᱢ ᱵᱟᱪᱷᱟᱣ ᱦᱚᱪᱚ ᱟᱠᱟᱱᱟ᱾ ᱟᱢ ᱱᱚᱣᱟ ᱫᱷᱟᱹᱨᱛᱤ ᱨᱮᱢ ᱨᱟᱡᱟ᱾ ᱟᱢ ᱫᱚ ᱢᱟᱹᱥᱤ ᱨᱮᱱ ᱨᱟᱡᱽᱫᱩᱛ ᱠᱟᱱᱟᱢ ᱟᱢ ᱫᱚ᱾ ᱟᱨ ᱤᱥᱚᱨ ᱟᱢᱮ ᱠᱩᱥᱤ ᱟᱠᱟᱫ ᱢᱮᱭᱟ᱾ ᱟᱨ ᱚᱱᱟ ᱤᱭᱟᱹᱛᱮ ᱟᱢᱮ ᱵᱟᱪᱷᱟᱣ ᱟᱠᱟᱫ ᱢᱮᱭᱟ᱾ ᱵᱟᱭᱵᱮᱞ ᱮ ᱢᱮᱱᱮᱫ ᱠᱟᱱᱟ, ᱟᱛᱢᱟ ᱵᱟᱧᱪᱟᱣ ᱠᱷᱚᱱ ᱢᱟᱨᱟᱝ ᱠᱟᱹᱢᱤ ᱫᱚ ᱵᱟᱹᱱᱩᱜᱼᱟ᱾ ᱯᱨᱚᱵᱷᱩ ᱡᱤᱥᱩ ᱢᱟᱹᱥᱤ ᱱᱚᱣᱟ ᱫᱷᱟᱹᱨᱛᱤ ᱛᱮ ᱟᱛᱢᱟ ᱵᱟᱧᱪᱟᱣ ᱦᱮᱡ ᱞᱮᱱᱟ᱾ ᱟᱨ ᱤᱥᱚᱨᱟᱜ ᱢᱚᱱᱮ ᱡᱚᱝᱟ ᱦᱚᱸ ᱱᱚᱣᱟ ᱠᱟᱱ ᱜᱮᱭᱟ, ᱡᱮᱢᱚᱱ ᱟᱛᱢᱟ ᱵᱟᱧᱪᱟᱣ᱾ ᱵᱟᱲᱟᱭᱟᱵᱚᱱ, ᱱᱚᱣᱟ ᱵᱷᱟᱨᱚᱛ ᱫᱤᱥᱚᱢ ᱨᱮ 52 AD ᱨᱮ ᱥᱮᱱᱴ ᱛᱷᱚᱢᱟᱥ ᱱᱚᱣᱟ ᱵᱷᱟᱨᱚᱛ ᱫᱤᱥᱚᱢ ᱨᱮ ᱵᱷᱟᱹᱜᱤ ᱥᱚᱢᱵᱟᱫ ᱞᱟᱹᱭ ᱠᱟᱛᱮ ᱦᱮᱡ ᱞᱮᱱᱟ᱾ ᱟᱨ ᱱᱚᱣᱟ ᱦᱚᱸᱵᱚᱱ ᱵᱟᱲᱟᱭ ᱠᱟᱜ ᱢᱟ, 600 AD ᱨᱮ ᱟᱢᱮᱨᱤᱠᱟ ᱨᱮ ᱵᱷᱟᱹᱜᱤ ᱥᱚᱢᱵᱟᱫ ᱦᱮᱡ ᱞᱮᱱᱟ᱾ ᱟᱵᱚ ᱵᱷᱟᱨᱚᱛ ᱨᱮᱫᱚ 52 AD ᱨᱮ ᱵᱷᱟᱹᱜᱤ ᱥᱚᱢᱵᱟᱫ ᱦᱮᱡ ᱞᱮᱱᱟ᱾ ᱟᱨ ᱟᱢᱮᱨᱤᱠᱟ ᱨᱮᱫᱚ 600 ᱵᱚᱪᱷᱚᱨ ᱨᱮ, 600 ᱵᱚᱪᱷᱚᱨ AD ᱨᱮ ᱟᱢᱮᱨᱤᱠᱟ ᱨᱮ ᱵᱷᱟᱹᱜᱤ ᱥᱚᱢᱵᱟᱫ ᱥᱮᱴᱮᱨ ᱞᱮᱱᱟ᱾ ᱢᱮᱱᱠᱷᱟᱱ ᱛᱤᱦᱤᱧ ᱡᱟᱜᱽᱨᱤᱛᱤ ᱟᱢᱮᱨᱤᱠᱟ ᱨᱮ ᱵᱟᱹᱲᱛᱤ ᱢᱮᱱᱟᱜᱼᱟ ᱟᱨ ᱵᱷᱟᱨᱚᱛ ᱫᱚ ᱱᱤᱛ ᱦᱟᱹᱵᱤᱡ ᱧᱩᱛ ᱨᱮ ᱢᱮᱱᱟᱜᱼᱟ᱾ ᱱᱚᱣᱟ ᱨᱮᱭᱟᱜ ᱠᱟᱨᱚᱱ ᱫᱚ ᱪᱮᱫ ᱠᱟᱱᱟ? ᱟᱨ ᱱᱚᱣᱟ ᱨᱮᱱᱟᱜ ᱠᱟᱨᱚᱱ ᱫᱚ ᱱᱚᱣᱟ ᱠᱟᱱ ᱜᱮᱭᱟ, ᱟᱵᱚ ᱚᱱᱟ ᱨᱟᱡᱽᱫᱩᱛ ᱠᱟᱱᱟ ᱵᱚᱱ ᱢᱮᱱ ᱠᱟᱛᱮ ᱵᱟᱵᱚᱱ ᱵᱩᱡᱷᱟᱹᱣ ᱟᱴᱠᱟᱨ ᱠᱟᱫᱟ᱾ ᱟᱵᱚ ᱤᱥᱚᱨ ᱵᱟᱵᱟᱭ ᱵᱟᱧᱪᱟᱣ ᱟᱠᱟᱫ ᱵᱚᱱᱟ, ᱡᱮᱢᱚᱱ ᱩᱱᱤ ᱞᱟᱹᱜᱤᱫ ᱟᱛᱢᱟ ᱠᱚᱵᱚᱱ ᱵᱟᱧᱪᱟᱣ ᱫᱟᱲᱮᱭᱟᱜ᱾ ᱤᱥᱚᱨ ᱵᱟᱵᱟ ᱟᱵᱚ ᱦᱚᱦᱚ ᱟᱠᱟᱫ ᱵᱚᱱᱟᱭ ᱡᱮ ᱩᱱᱤᱭᱟᱜ ᱨᱟᱡᱽ ᱨᱮ ᱤᱥᱚᱨᱟᱜ ᱵᱚᱱ ᱠᱟᱹᱢᱤ ᱫᱟᱲᱮᱭᱟᱜ, ᱟᱨ ᱩᱱᱤᱭᱟᱜ ᱫᱟᱭᱮᱠ ᱠᱚᱵᱚᱱ ᱯᱩᱨᱟᱹᱣ ᱫᱟᱲᱮᱭᱟᱜ, ᱩᱱᱤᱭᱟᱜ ᱫᱟᱭᱮᱠ ᱠᱟᱹᱢᱤ ᱠᱚᱵᱚᱱ ᱯᱩᱨᱟᱹᱣ ᱫᱟᱲᱮᱭᱟᱜ, ᱚᱠᱟᱴᱟᱜ ᱟᱵᱚᱭ ᱵᱷᱟᱨ ᱟᱠᱟᱫ ᱵᱚᱱ᱾ ᱡᱮᱢᱚᱱ ᱤᱥᱚᱨᱟᱜ ᱦᱩᱠᱩᱢ ᱵᱚᱱ ᱯᱩᱨᱟᱹᱣ ᱫᱟᱲᱮᱭᱟᱜ᱾ ᱟᱨ ᱚᱱᱟ ᱤᱭᱟᱹᱛᱮ ᱵᱟᱭᱵᱮᱞ ᱮ ᱢᱮᱱᱮ ᱠᱟᱱᱟ, ᱯᱨᱚᱵᱷᱩ ᱡᱤᱥᱩ ᱢᱮᱥᱤ ᱢᱮᱱᱮ ᱠᱟᱱᱟ, ᱥᱮᱨᱢᱟ ᱨᱮᱭᱟᱜ ᱟᱨ ᱫᱷᱟᱹᱨᱛᱤ ᱨᱮᱭᱟᱜ ᱡᱚᱛᱚ ᱮᱠ ᱛᱤᱨᱮ ᱤᱧ ᱮᱢ ᱦᱚᱪᱚ ᱟᱠᱟᱱᱟ᱾ ᱫᱩ ᱪᱟᱞᱟᱜ ᱯᱮ ᱜᱚᱴᱟ ᱫᱷᱟᱹᱨᱛᱤ ᱨᱮ, ᱵᱷᱟᱹᱜᱤ ᱥᱚᱢᱵᱟᱫ ᱞᱟᱹᱭ ᱠᱚᱯᱮ ᱟᱨ ᱪᱮᱞᱟ ᱵᱮᱱᱟᱣ ᱠᱚᱯᱮ, ᱟᱨ ᱵᱟᱵᱟ, ᱦᱚᱯᱚᱱ ᱟᱨ ᱥᱚᱛ ᱟᱛᱢᱟ ᱧᱩᱛᱩᱢ ᱛᱮ ᱵᱟᱯᱛᱤᱥᱢᱟ ᱠᱚᱯᱮ᱾ ᱟᱨ ᱤᱧ ᱞᱟᱹᱭ ᱪᱮᱫ ᱠᱟᱜ ᱯᱮ ᱠᱟᱛᱷᱟ ᱠᱚ ᱫᱚᱦᱚ ᱪᱮᱫ ᱠᱚᱯᱮ᱾ ᱯᱨᱚᱵᱷᱩ ᱡᱤᱥᱩ ᱢᱟᱥᱤᱭᱟᱜ ᱦᱩᱠᱩᱢ ᱠᱟᱱᱟ ᱯᱨᱤᱭᱚ᱾ ᱢᱮᱱᱠᱷᱟᱱ ᱛᱮᱦᱮᱧ ᱯᱨᱚᱵᱷᱩ ᱡᱤᱥᱩ ᱢᱟᱥᱤᱭᱟᱜ ᱦᱩᱠᱩᱢ ᱚᱱᱠᱟ ᱵᱟᱵᱚᱱ ᱯᱩᱨᱟᱹᱣ ᱠᱟᱫᱟ᱾ ᱟᱨ ᱚᱱᱟ ᱤᱭᱟᱹᱛᱮ ᱥᱮᱱᱴ ᱛᱷᱚᱢᱟᱥ 52 AD ᱨᱮ ᱱᱚᱣᱟ ᱵᱷᱟᱨᱚᱛ ᱫᱤᱥᱚᱢ ᱨᱮ ᱦᱮᱡ ᱠᱟᱛᱮ ᱨᱮᱦᱚᱸ ᱩᱱᱟᱹᱜ ᱵᱷᱟᱨᱚᱛ ᱫᱤᱥᱚᱢ ᱨᱮ ᱡᱟᱜᱽᱨᱤᱛᱤ ᱵᱟᱹᱱᱩᱜᱼᱟ᱾ ᱛᱮᱦᱮᱧ ᱵᱮ 2% ᱜᱮ ᱟᱵᱚ ᱠᱷᱨᱤᱥᱪᱟᱱ ᱵᱚᱭᱦᱟ ᱱᱚᱣᱟ ᱵᱷᱟᱨᱚᱛ ᱨᱮ ᱢᱮᱱᱟᱜ ᱵᱚᱱᱟ, 2% ᱚᱱᱞᱤ᱾ ᱛᱚᱵᱮ ᱛᱤᱥ ᱡᱟᱜᱽᱨᱤᱛᱤ ᱦᱤᱡᱩᱜᱼᱟ? ᱛᱤᱥ ᱱᱚᱣᱟ ᱵᱷᱟᱨᱚᱛ ᱨᱮ ᱵᱮᱫᱟᱨᱤ ᱦᱤᱡᱩᱜᱼᱟ? ᱱᱚᱣᱟ ᱵᱷᱟᱨᱚᱛ ᱫᱤᱥᱚᱢ ᱨᱮ 6,49,481 ᱟᱛᱳ ᱢᱮᱱᱟᱜᱼᱟ᱾ ᱞᱟᱜᱽᱵᱷᱟᱜᱽ 7 ᱞᱟᱠᱷ ᱟᱛᱳ ᱱᱚᱣᱟ ᱵᱷᱟᱨᱚᱛ ᱨᱮ ᱢᱮᱱᱟᱜᱼᱟ᱾ ᱛᱮᱦᱮᱧ ᱛᱤᱱᱟᱹᱜ ᱟᱛᱳ ᱨᱮ ᱵᱷᱟᱹᱜᱤ ᱥᱚᱢᱵᱟᱫ ᱥᱮᱴᱮᱨ ᱟᱠᱟᱱᱟ? ᱱᱚᱣᱟ ᱟᱢᱮᱢ ᱦᱤᱥᱟᱹᱵ ᱟᱠᱟᱫᱟ? ᱥᱮ ᱱᱚᱣᱟ ᱡᱟᱦᱟᱸ ᱛᱮᱢ ᱥᱟᱨᱵᱷᱮ ᱟᱠᱟᱫᱼᱟ ᱡᱮ 6,49,481 ᱟᱛᱳ ᱨᱮ ᱪᱮᱫ ᱵᱷᱟᱹᱜᱤ ᱥᱚᱢᱵᱟᱫ ᱥᱮᱴᱮᱨ ᱟᱠᱟᱱᱟ? ᱛᱮᱦᱮᱧ ᱡᱩᱫᱤ 6,49,481 ᱟᱛᱳ ᱨᱮ ᱡᱩᱫᱤ ᱵᱷᱟᱹᱜᱤ ᱥᱚᱢᱵᱟᱫ ᱵᱟᱝ ᱥᱮᱴᱮᱨ ᱟᱠᱟᱱ ᱠᱷᱟᱱ, ᱛᱚᱵᱮ ᱱᱚᱣᱟ ᱨᱮᱱᱟᱜ ᱦᱤᱥᱟᱹᱵ ᱟᱢ ᱟᱨ ᱤᱧ ᱴᱷᱮᱱ ᱠᱷᱚᱱ ᱜᱮ ᱦᱟᱛᱟᱣᱟ᱾ ᱛᱮᱦᱮᱧ ᱚᱠᱚᱭ ᱦᱚᱲ ᱯᱨᱚᱵᱷᱩ ᱡᱤᱥᱩ ᱢᱟᱥᱤ ᱵᱮᱜᱚᱨ ᱵᱟᱰᱟᱭ ᱛᱮ ᱠᱚ ᱜᱚᱡᱚᱜ ᱠᱟᱱᱟ, ᱠᱚ ᱱᱚᱥᱴᱚᱜ ᱠᱟᱱ, ᱱᱚᱣᱟ ᱨᱮᱱᱟᱜ ᱞᱮᱠᱷᱟ ᱦᱚᱸ ᱟᱢ ᱟᱨ ᱤᱧ ᱴᱷᱮᱱ ᱠᱷᱚᱱᱮ ᱦᱟᱛᱟᱣᱟ᱾ ᱪᱮᱫᱟᱜ? ᱪᱮᱫᱟᱜ ᱱᱚᱣᱟ ᱵᱷᱟᱨᱚᱛ ᱨᱮ ᱛᱮᱦᱮᱧ ᱦᱚᱸ 2% ᱜᱮ ᱟᱵᱚ ᱢᱟᱥᱤᱦᱤ ᱦᱚᱲ ᱢᱮᱱᱟᱜ ᱵᱚᱱᱟ? ᱱᱚᱣᱟ ᱨᱮᱱᱟᱜ ᱮᱠᱢᱟᱛᱨᱚ ᱠᱟᱨᱚᱱ ᱠᱟᱱᱟ ᱠᱚᱭ ᱡᱚᱝ ᱡᱤᱭᱚᱱ ᱵᱟᱵᱚᱱ ᱠᱷᱮᱢᱟᱣᱮᱫ ᱠᱟᱱᱟ᱾ ᱚᱠᱚᱭ ᱪᱚᱝ ᱚᱠᱩᱞᱟᱹᱱ ᱢᱮᱱᱟᱜᱼᱟ, ᱵᱳᱡᱽ ᱵᱟᱵᱚᱱ ᱫᱚᱦᱚᱭᱮᱫᱟ ᱚᱠᱚᱭ ᱪᱚᱝ ᱨᱮ, ᱡᱮ ᱵᱷᱟᱨᱚᱛ ᱨᱮᱱ ᱦᱚᱲ ᱵᱟᱧᱪᱟᱣ ᱠᱚ ᱧᱟᱢ᱾ 1652 ᱵᱷᱟᱥᱟ ᱱᱚᱣᱟ ᱵᱷᱟᱨᱚᱛ ᱨᱮᱠᱚ ᱨᱚᱲᱮᱫ ᱠᱟᱱᱟ, ᱞᱟᱜᱽᱵᱷᱟᱜᱽ 1652 ᱵᱷᱟᱥᱟ ᱱᱚᱣᱟ ᱵᱷᱟᱨᱚᱛ ᱨᱮ ᱦᱚᱲ ᱠᱚ ᱨᱚᱲᱮᱫ ᱠᱟᱱᱟ᱾ ᱛᱤᱦᱤᱧ ᱛᱤᱱᱟᱹᱜ ᱦᱚᱲ ᱱᱚᱣᱟ ᱵᱚᱱ ᱦᱩᱫᱤᱥᱮᱫ ᱠᱟᱱᱟ, ᱛᱤᱦᱤᱧ ᱛᱤᱱᱟᱹᱜ ᱦᱚᱲ ᱱᱚᱣᱟ ᱵᱚᱱ ᱜᱩᱱᱤ ᱵᱷᱟᱵᱽᱱᱟ ᱠᱟᱱᱟ ᱡᱮ 1652 ᱡᱟᱹᱛ ᱨᱮ ᱪᱮᱫ ᱤᱥᱥᱚᱨ ᱵᱟᱵᱟ ᱠᱚ ᱵᱟᱰᱟᱭ ᱟᱠᱟᱫᱮᱭᱟ, ᱯᱨᱚᱵᱷᱩ ᱡᱤᱥᱩ ᱢᱟᱹᱥᱤ ᱠᱚ ᱵᱟᱰᱟᱭ ᱟᱠᱟᱫᱮᱭᱟ ᱥᱮ ᱵᱟᱠᱚ ᱵᱟᱰᱟᱭ ᱟᱠᱟᱫᱮᱭᱟ? 1652 ᱵᱷᱟᱥᱟ ᱨᱮ ᱪᱮᱫ ᱯᱨᱚᱵᱷᱩ ᱡᱤᱥᱩ ᱢᱟᱹᱥᱤ ᱠᱚ ᱵᱟᱰᱟᱭ ᱟᱠᱟᱫᱮᱭᱟ? ᱛᱮᱦᱮᱧ ᱡᱩᱫᱤ ᱵᱟᱠᱚ ᱵᱟᱰᱟᱭ ᱟᱠᱟᱫᱮ ᱠᱷᱟᱱ, ᱛᱚᱵᱮ ᱱᱚᱣᱟ ᱨᱮᱱᱟᱜ ᱦᱤᱥᱟᱹᱵ ᱟᱢ ᱟᱨ ᱤᱧ ᱴᱷᱮᱱ᱾ ᱪᱮᱫᱟᱜ ᱡᱮ ᱤᱥᱥᱚᱨᱟᱜ ᱩᱫᱽᱫᱮᱥᱥᱚ ᱠᱟᱱᱟ ᱥᱤᱧ ᱪᱟᱸᱫᱚ ᱨᱟᱠᱟᱵ ᱠᱷᱚᱱ ᱟᱨ ᱦᱟᱹᱥᱩᱨᱚᱜ ᱦᱟᱹᱵᱤᱡ ᱜᱚᱴᱟ ᱡᱟᱭᱜᱟ ᱠᱷᱚᱱ, ᱡᱚᱛᱚ ᱡᱟᱹᱛ ᱠᱚ ᱠᱷᱚᱱ ᱡᱮᱢᱚᱱ ᱤᱥᱥᱚᱨᱟᱜ ᱧᱩᱛᱩᱢ ᱢᱟᱨᱟᱝᱚᱜ ᱟᱨ ᱩᱱᱤᱭᱟᱜ ᱴᱷᱚᱱᱚᱠ ᱨᱮᱭᱟᱜ ᱵᱟᱰᱟᱭ ᱛᱮ ᱡᱮᱢᱚᱱ ᱯᱮᱨᱮᱡᱚᱜ᱾ ᱚᱠᱟᱴᱟᱜ ᱫᱚ ᱢᱟᱞᱟᱠᱤ 1 ᱦᱟᱹᱴᱤᱧ ᱨᱮᱱᱟᱜ 11 ᱟᱭᱟᱛ ᱨᱮ ᱢᱮᱱᱮᱫ ᱠᱟᱱ, ᱥᱤᱧ ᱪᱟᱸᱫᱚ ᱨᱟᱠᱟᱵᱚᱜ ᱠᱷᱚᱱ ᱦᱟᱹᱥᱩᱨᱚᱜ ᱦᱟᱹᱵᱤᱡ ᱡᱚᱛᱚ ᱡᱟᱭᱜᱟ ᱠᱷᱚᱱ ᱟᱨ ᱡᱚᱛᱚ ᱡᱟᱹᱛ ᱠᱚ ᱛᱟᱞᱟ ᱠᱷᱚᱱ ᱡᱮᱢᱚᱱ ᱤᱥᱥᱚᱨᱟᱜ ᱧᱩᱛᱩᱢ ᱢᱟᱨᱟᱝᱚᱜ ᱟᱨ ᱩᱱᱤᱭᱟᱜ ᱴᱷᱚᱱᱚᱠ ᱨᱮᱱᱟᱜ ᱵᱟᱰᱟᱭ ᱛᱮ ᱯᱮᱨᱮᱡᱚᱜ᱾ ᱟᱨ ᱤᱥᱥᱚᱨᱟᱜ ᱩᱫᱽᱫᱮᱥᱥᱚ ᱠᱟᱱᱟ, ᱦᱟᱵᱟᱠᱩᱠ 2 ᱦᱟᱹᱴᱤᱧ ᱨᱮ 14 ᱟᱭᱟᱛ ᱨᱮ ᱢᱮᱱᱮᱫ ᱠᱟᱱᱟ, ᱪᱮᱫ ᱞᱮᱠᱟ ᱡᱟᱞᱟᱯᱩᱨᱤ ᱨᱮᱭᱟᱜ ᱫᱟᱜ ᱯᱮᱨᱮᱡ ᱛᱟᱦᱮᱱ ᱠᱟᱱᱟ, ᱚᱱᱠᱟ ᱜᱮ ᱱᱚᱣᱟ ᱫᱷᱟᱹᱨᱛᱤ ᱨᱮᱫᱚ ᱤᱥᱥᱚᱨᱟᱜ ᱴᱷᱚᱱᱚᱠ ᱨᱮᱱᱟᱜ ᱵᱟᱰᱟᱭ ᱛᱮ ᱡᱮᱢᱚᱱ ᱯᱮᱨᱮᱡᱚᱜ᱾ ᱛᱮᱦᱮᱧ ᱱᱚᱣᱟ ᱵᱷᱟᱨᱚᱛ ᱫᱤᱥᱚᱢ ᱨᱮᱦᱚᱸ ᱤᱥᱥᱚᱨᱟᱜ ᱴᱷᱚᱱᱚᱠ ᱨᱮᱱᱟᱜ ᱵᱟᱰᱟᱭ ᱛᱮ ᱯᱮᱨᱮᱡᱚᱜ ᱨᱮᱭᱟᱜ ᱡᱟᱹᱨᱩᱲ ᱢᱮᱱᱟᱜᱼᱟ᱾ ᱢᱟᱛᱷᱟᱭ ᱚᱞ ᱟᱠᱟᱫ ᱵᱷᱟᱹᱜᱤ ᱥᱚᱢᱵᱟᱫ 24 ᱦᱟᱹᱴᱤᱧ ᱨᱮᱵᱚᱱ ᱧᱮᱞ ᱞᱮᱠᱷᱟᱱ, ᱛᱤᱱ ᱦᱟᱹᱵᱤᱡ ᱯᱨᱚᱵᱷᱩ ᱡᱤᱥᱩ ᱢᱟᱥᱤᱭᱟᱜ ᱵᱷᱟᱹᱜᱤ ᱥᱚᱢᱵᱟᱫ ᱡᱚᱛᱚ ᱡᱟᱹᱛ ᱨᱮ, ᱜᱚᱴᱟ ᱡᱟᱭᱜᱟ ᱨᱮ ᱛᱤᱱ ᱦᱟᱹᱵᱤᱡ ᱵᱷᱟᱹᱜᱤ ᱥᱚᱢᱵᱟᱫ ᱵᱟᱝ ᱥᱮᱴᱮᱨᱚᱜᱼᱟ, ᱩᱱ ᱦᱟᱹᱵᱤᱡ ᱯᱨᱚᱵᱷᱩ ᱡᱤᱥᱩ ᱢᱟᱥᱤᱭᱟᱜ ᱦᱤᱡᱩᱜ ᱵᱟᱝ ᱦᱩᱭᱩᱜᱼᱟ᱾ ᱯᱨᱚᱵᱷᱩ ᱡᱤᱥᱩ ᱢᱟᱥᱤ ᱵᱟᱭ ᱦᱤᱡᱩᱜ ᱠᱷᱟᱱ, ᱚᱱᱟ ᱨᱟᱠᱟᱵ ᱟᱨ ᱚᱱᱟ ᱤᱭᱟᱹᱛᱮ ᱢᱟᱱᱚᱛᱟᱱ ᱜᱚᱜᱚ ᱟᱨ ᱵᱟᱵᱟ ᱟᱨ ᱵᱚᱭᱦᱟ ᱢᱤᱥᱨᱟ ᱠᱚ, ᱟᱵᱚ ᱥᱟᱱᱟᱢ ᱠᱚ ᱢᱤᱫ ᱠᱟᱛᱮ ᱟᱵᱚ ᱤᱥᱚᱨᱟᱜ ᱨᱟᱡᱽ ᱵᱮᱱᱟᱣ ᱨᱟᱠᱟᱵ ᱦᱩᱭᱩᱜ ᱛᱟᱵᱚᱱᱟ᱾ ᱟᱵᱚ ᱥᱟᱱᱟᱢ ᱠᱚ ᱢᱤᱫ ᱠᱟᱛᱮ ᱤᱥᱚᱨᱟᱜ ᱵᱷᱟᱹᱜᱤ ᱥᱚᱢᱵᱟᱫ ᱱᱚᱣᱟ ᱵᱷᱟᱨᱚᱛ ᱫᱤᱥᱚᱢ ᱨᱮᱱᱟᱜ ᱠᱚᱱᱟ ᱠᱚᱱᱟ ᱡᱟᱭᱜᱟ ᱨᱮ ᱥᱮᱴᱮᱨ ᱦᱩᱭᱩᱜ ᱛᱟᱵᱚᱱᱟ᱾ 6,49,481 ᱟᱛᱳ ᱨᱮ ᱥᱮᱴᱮᱨ ᱦᱩᱭᱩᱜ ᱛᱟᱵᱚᱱᱟ ᱟᱵᱚ ᱫᱤᱥᱚᱢ ᱦᱚᱲ᱾ 1652 ᱵᱷᱟᱥᱟ ᱨᱚᱨᱚᱲ ᱠᱟᱱ ᱡᱟᱹᱛ ᱴᱷᱮᱱ ᱟᱵᱚ ᱯᱨᱚᱵᱷᱩ ᱡᱤᱥᱩ ᱢᱟᱥᱤᱭᱟᱜ ᱵᱷᱟᱹᱜᱤ ᱥᱚᱢᱵᱟᱫ ᱱᱚᱝᱠᱟᱱᱟᱜ ᱵᱳᱡᱽ ᱛᱟᱦᱮᱸ ᱠᱟᱱᱟ᱾ ᱟᱢ ᱟᱢᱟᱜ ᱠᱚᱭ ᱡᱚᱝ ᱛᱤᱱᱟᱹᱜ ᱦᱟᱹᱵᱤᱡ ᱠᱟᱱ ᱛᱟᱢᱟ? ᱟᱢᱟᱜ ᱵᱳᱡᱽ ᱛᱤᱱᱟᱹᱜ ᱦᱟᱹᱵᱤᱡ ᱠᱟᱱ ᱛᱟᱢᱟ? ᱯᱨᱚᱵᱷᱩ ᱚᱱᱠᱟ ᱵᱟᱭᱵᱮᱞ ᱮ ᱢᱮᱱᱮᱫ ᱠᱟᱱᱟ, ᱱᱚᱣᱟ ᱵᱷᱟᱨᱚᱛ ᱫᱤᱥᱚᱢ ᱫᱚ ᱛᱚᱱᱛᱨᱚ ᱢᱚᱱᱛᱨᱚ ᱨᱮᱭᱟᱜ ᱫᱟᱲᱮ ᱢᱮᱱᱟᱜᱼᱟ᱾ ᱱᱚᱣᱟ ᱵᱷᱟᱨᱚᱛ ᱫᱤᱥᱚᱢ ᱨᱮ ᱛᱚᱱᱛᱨᱚ ᱢᱚᱱᱛᱨᱚ ᱫᱟᱲᱮ ᱢᱮᱱᱟᱜᱼᱟ᱾ ᱟᱨ ᱱᱚᱣᱟ ᱛᱚᱱᱛᱨᱚ ᱢᱚᱱᱛᱨᱚ ᱨᱮᱱᱟᱜ ᱫᱟᱲᱮ ᱫᱚ ᱮᱠᱢᱟᱛᱨᱚ ᱠᱚᱭ ᱡᱚᱝ ᱜᱮ ᱦᱟᱨᱟᱣ ᱫᱟᱲᱮᱭᱟᱜᱼᱟ᱾ ᱚᱱᱟ ᱤᱭᱟᱹᱛᱮ ᱵᱟᱹᱲᱤᱡ ᱡᱤᱣᱤ ᱨᱮᱱᱟᱜ ᱫᱟᱲᱮ ᱟᱹᱰᱤ ᱵᱟᱹᱲᱛᱤ ᱢᱮᱱᱟᱜᱼᱟ᱾ ᱟᱨ ᱱᱚᱣᱟ ᱦᱟᱨᱟᱣ ᱨᱮᱭᱟᱜ ᱮᱠᱢᱟᱛᱨᱚ ᱠᱚᱭ ᱡᱚᱝ᱾ ᱚᱱᱟᱛᱮ ᱢᱟᱱᱚᱛᱟᱱ ᱜᱚᱜᱚ ᱟᱨ ᱵᱟᱵᱟ, ᱵᱚᱭᱦᱟ ᱢᱤᱥᱨᱟ ᱠᱚ, ᱫᱮᱞᱟ ᱟᱵᱚ ᱵᱚᱱ ᱠᱚᱭ ᱡᱚᱝ ᱢᱟ᱾ ᱟᱨ ᱱᱚᱣᱟ ᱥᱟᱭᱛᱟᱱᱟᱜ ᱢᱤᱢᱤᱫ ᱫᱟᱲᱮ ᱠᱚᱵᱚᱱ ᱨᱟᱹᱯᱩᱫ ᱢᱟ ᱯᱨᱚᱵᱷᱩ ᱡᱤᱥᱩ ᱢᱟᱥᱤ ᱧᱩᱛᱩᱢ ᱛᱮ᱾ ᱯᱨᱚᱵᱷᱩ ᱡᱤᱥᱩ ᱢᱟᱥᱤ ᱥᱟᱭᱛᱟᱱᱮ ᱦᱟᱨᱟᱣ ᱟᱠᱟᱫᱮᱭᱟ ᱟᱨ ᱦᱟᱨᱟᱣ ᱟᱠᱟᱫᱮᱭᱟ᱾ ᱟᱢ ᱫᱚ ᱡᱤᱛᱟᱹᱣ ᱮᱠᱞᱟ ᱜᱮᱢ ᱛᱟᱦᱮᱱᱟ ᱡᱩᱫᱤ ᱯᱨᱚᱵᱷᱩ ᱡᱤᱥᱩ ᱢᱟᱥᱤ ᱧᱩᱛᱩᱢ ᱛᱮᱢ ᱛᱤᱸᱜᱩ ᱞᱮᱱᱠᱷᱟᱱ᱾ ᱵᱟᱹᱲᱤᱡ ᱡᱤᱣᱤ ᱫᱚᱭ ᱚᱠᱚᱭ ᱠᱟᱱᱟ? ᱱᱤᱛ ᱵᱚᱱ ᱧᱮᱞᱟ ᱡᱮ ᱵᱟᱹᱲᱤᱡ ᱡᱤᱣᱤ ᱫᱚᱭ ᱚᱠᱚᱭ ᱠᱟᱱᱟ᱾ ᱵᱟᱭᱵᱮᱞ ᱮ ᱢᱮᱱ ᱠᱟᱱᱟ, ᱡᱚᱦᱚᱱ ᱥᱚᱫᱚᱨ ᱯᱩᱛᱷᱤ 20 ᱪᱷᱟᱹᱴᱭᱟᱹᱨ ᱨᱮ 2 ᱟᱭᱟᱛ ᱨᱮ ᱢᱮᱱ ᱠᱟᱱᱟ, ᱩᱱᱤ ᱫᱚ, ᱩᱱᱤ ᱵᱤᱧ ᱢᱮᱛᱟᱜ ᱢᱮ, ᱚᱠᱚᱭ ᱫᱚ ᱢᱟᱨᱮ ᱵᱤᱧ ᱫᱤᱭᱟᱵᱚᱞ ᱥᱟᱭᱛᱟᱱ ᱠᱚ ᱢᱮᱛᱟᱭ ᱠᱟᱱ, ᱩᱱᱤ ᱥᱟᱵ ᱠᱟᱛᱮ 1000 ᱵᱚᱪᱷᱚᱨ ᱦᱟᱹᱵᱤᱡ ᱮ ᱛᱚᱞ ᱠᱮᱫᱮᱭᱟ ᱟᱨ ᱚᱱᱟ ᱟᱛᱷᱟᱱ ᱠᱩᱱᱰ ᱨᱮ ᱠᱷᱟᱫᱽᱞᱮ ᱠᱮᱫᱮᱭᱟ᱾ ᱩᱱᱤ ᱥᱟᱭᱛᱟᱱ, ᱫᱤᱭᱟᱵᱚᱞ ᱥᱟᱭᱛᱟᱱ, ᱩᱱᱤ ᱛᱚᱞ ᱠᱮᱫᱮᱭᱟ ᱟᱨ ᱚᱱᱟ ᱟᱛᱷᱟᱱ ᱠᱩᱱᱰ ᱨᱮ ᱠᱷᱟᱫᱽᱞᱮ ᱠᱮᱫᱮᱭᱟ᱾ ᱮ ᱯᱨᱚᱵᱷᱩ ᱡᱤᱥᱩ ᱢᱟᱥᱤ ᱟᱢᱮ ᱡᱤᱛᱟᱹᱣ ᱠᱟᱫᱟ ᱟᱨ ᱡᱤᱛᱟᱹᱣ ᱟᱠᱟᱫ ᱜᱮᱭᱟ᱾ ᱚᱱᱟ ᱯᱨᱚᱵᱷᱩ ᱡᱤᱥᱩ ᱢᱟᱥᱤ ᱢᱟᱛᱷᱟᱭ ᱚᱞ ᱟᱠᱟᱫ ᱵᱷᱟᱹᱜᱤ ᱥᱚᱢᱵᱟᱫ 13 ᱦᱟᱹᱴᱤᱧ ᱨᱮ 25 ᱟᱭᱟᱛ ᱨᱮ ᱢᱮᱱᱮᱫ ᱠᱟᱱᱟ, ᱢᱮᱱᱠᱷᱟᱱ ᱦᱚᱲ ᱠᱚ ᱡᱟᱹᱯᱤᱫ ᱟᱠᱟᱫ ᱛᱟᱦᱮᱸ ᱠᱟᱱ ᱨᱮ ᱩᱱᱤ ᱨᱮᱱ ᱵᱟᱹᱭᱨᱤᱭᱮ ᱦᱮᱡ ᱮᱱᱟ ᱟᱨ ᱜᱩᱦᱩᱢ ᱛᱟᱞᱟ ᱨᱮ ᱥᱟᱢᱟ ᱜᱷᱟᱥ ᱨᱮᱭᱟᱜ ᱤᱛᱟᱹ ᱮᱨ ᱦᱚᱴᱚ ᱠᱟᱛᱮ ᱮ ᱪᱟᱞᱟᱣ ᱮᱱᱟ᱾ ᱦᱚᱲ ᱠᱚ ᱡᱟᱹᱯᱤᱫ ᱟᱠᱟᱫ ᱛᱟᱦᱮᱸ ᱠᱟᱱ ᱨᱮ ᱩᱱᱤ ᱨᱮᱱ ᱵᱟᱹᱭᱨᱤᱭᱮ ᱦᱮᱡ ᱮᱱᱟ ᱟᱨ ᱩᱱᱠᱩ ᱛᱟᱞᱟᱨᱮ ᱥᱟᱢᱟ ᱜᱷᱟᱥ ᱨᱮᱱᱟᱜ ᱤᱛᱟᱹ ᱮᱨ ᱦᱚᱴᱚ ᱠᱟᱛᱮ ᱮ ᱪᱟᱞᱟᱣ ᱮᱱᱟ᱾ ᱩᱱᱤ ᱥᱟᱭᱛᱟᱱ ᱠᱟᱱᱟᱭ᱾ ᱱᱚᱣᱟ ᱛᱮᱦᱮᱧ ᱞᱚᱠᱰᱟᱣᱩᱱ ᱚᱠᱛᱮ ᱨᱮ ᱟᱨ ᱱᱚᱣᱟ ᱞᱚᱠᱰᱟᱣᱩᱱ ᱛᱟᱞᱟᱨᱮ ᱟᱹᱰᱤ ᱰᱷᱮᱨ ᱦᱚᱲ ᱜᱤᱨᱡᱟᱹ ᱵᱟᱠᱚ ᱦᱤᱡᱩᱜ ᱠᱟᱱᱟ, ᱚᱲᱟᱜ ᱨᱮᱠᱚ ᱜᱤᱨᱡᱟᱹᱜ ᱠᱟᱱᱟ ᱥᱮ ᱵᱟᱠᱚ ᱜᱤᱨᱡᱟᱹᱜ ᱠᱟᱱᱟ, ᱚᱲᱟᱜ ᱨᱮᱠᱚ ᱠᱚᱭ ᱡᱚᱝ ᱫᱟ ᱥᱮ ᱵᱟᱠᱚ ᱠᱚᱭ ᱡᱚᱝ ᱫᱟ, ᱚᱲᱟᱜ ᱨᱮ ᱣᱟᱪᱚᱱ ᱠᱚ, ᱵᱟᱭᱵᱮᱞ ᱨᱮᱱᱟᱜ ᱠᱟᱛᱷᱟ ᱠᱚ ᱠᱷᱚᱸᱫᱽᱨᱚᱱ ᱫᱟ ᱥᱮ ᱵᱟᱝ? ᱟᱢᱮᱢ ᱞᱤᱰᱟᱨ ᱠᱟᱱᱟ, ᱟᱢᱮᱢ ᱟᱹᱭᱩᱨᱤᱡ ᱠᱟᱱᱟᱭ, ᱤᱧᱤᱧ ᱟᱹᱭᱩᱨᱤᱡ ᱠᱟᱹᱱᱟᱹᱧ, ᱤᱧ ᱞᱤᱰᱟᱨᱤᱡ ᱠᱟᱹᱱᱟᱹᱧ᱾ ᱛᱤᱱᱟᱹᱜ ᱦᱚᱲ ᱞᱟᱝ ᱯᱷᱳᱱ ᱟᱠᱚ ᱠᱟᱱᱟ, ᱛᱤᱱᱟᱹᱜ ᱞᱟᱝ ᱣᱟᱴᱥᱮᱯ ᱟᱠᱚ ᱠᱟᱱᱟ, ᱛᱤᱱᱟᱹᱜ ᱦᱚᱲ ᱠᱚᱱᱯᱷᱟᱨᱮᱱᱥ ᱠᱚᱞ ᱛᱮᱞᱟᱝ ᱠᱚᱭ ᱡᱚᱝ ᱫᱟ? ᱪᱮᱫ ᱱᱚᱣᱟ ᱨᱮᱱᱟᱜ ᱦᱤᱥᱟᱹᱵ ᱟᱢ ᱴᱷᱮᱱ ᱢᱮᱱᱟᱜᱼᱟ? ᱡᱩᱫᱤ ᱱᱚᱣᱟ ᱠᱚ ᱛᱟᱞᱟ ᱨᱮᱦᱚᱸ ᱡᱩᱫᱤ ᱠᱚ ᱱᱚᱥᱴᱚᱜ ᱠᱷᱟᱱ, ᱚᱱᱟ ᱫᱟᱭ ᱯᱨᱚᱵᱷᱩ ᱟᱢ ᱴᱷᱮᱱ ᱠᱷᱚᱱ ᱦᱟᱛᱟᱣᱟ, ᱤᱧ ᱴᱷᱮᱱ ᱠᱷᱚᱱ ᱦᱟᱛᱟᱣᱟ᱾ ᱚᱱᱮ ᱛᱚ ᱟᱢ ᱞᱤᱰᱟᱨᱥᱤᱯ ᱠᱟᱱᱟᱢ, ᱟᱢ ᱟᱹᱜᱩᱣᱟ ᱠᱟᱱᱟᱢ ᱡᱮ ᱞᱚᱠᱰᱟᱣᱩᱱ ᱠᱟᱱᱟ, ᱟᱹᱰᱤ ᱢᱚᱡᱟ, ᱣᱟᱦ, ᱤᱧ ᱡᱤᱨᱟᱹᱣᱟ, ᱟᱨ ᱠᱟᱹᱢᱤ ᱨᱮᱭᱟᱜ ᱡᱟᱹᱨᱩᱲ ᱵᱟᱹᱱᱩᱜ ᱛᱤᱧᱟᱹ, ᱟᱹᱰᱤ ᱢᱚᱡᱽ ᱚᱠᱛᱮ ᱟᱨ ᱥᱚᱢᱚᱭᱤᱧ ᱧᱟᱢ ᱠᱟᱫᱟ ᱡᱤᱨᱟᱹᱣ ᱨᱮᱱᱟᱜ᱾ ᱵᱟᱝ ᱯᱨᱤᱭᱚ, ᱟᱢ ᱫᱚ ᱢᱟᱹᱥᱤ ᱨᱮᱱ ᱨᱟᱡᱽᱫᱩᱛ ᱠᱟᱱᱟᱢ᱾ ᱟᱢᱟᱜ ᱫᱚ ᱡᱤᱨᱟᱹᱣ ᱚᱠᱛᱮ ᱫᱚ ᱵᱟᱹᱱᱩᱜ ᱛᱟᱢᱟ᱾ ᱟᱢ ᱫᱚ ᱡᱟᱣᱜᱮ ᱡᱟᱜᱣᱟᱨ ᱛᱟᱦᱮᱱ ᱠᱟᱱᱟ ᱡᱟᱹᱨᱩᱲ ᱢᱮᱱᱟᱜ ᱛᱟᱢᱟ, ᱡᱮᱢᱚᱱ ᱟᱢ ᱨᱮᱱ ᱠᱚ ᱦᱚᱲ ᱡᱟᱣᱜᱮ ᱟᱢᱮᱢ ᱛᱟᱹᱱᱠᱷᱤ ᱫᱟᱲᱮᱭᱟᱠᱚ, ᱡᱟᱣᱜᱮ ᱡᱮᱢᱚᱱᱮᱢ ᱤᱥᱚᱨᱟᱜ ᱠᱟᱛᱷᱟ ᱨᱮᱢ ᱦᱟᱨᱟ ᱵᱩᱨᱩ ᱫᱟᱲᱮᱭᱟᱠᱚ, ᱡᱟᱣᱜᱮ ᱡᱮᱢᱚᱱ ᱤᱥᱚᱨᱟᱜ ᱠᱟᱛᱷᱟ ᱠᱚ ᱦᱚᱛᱮᱛᱮ ᱡᱮᱢᱚᱱᱮᱢ ᱡᱟᱜᱣᱟᱨ ᱫᱟᱲᱮᱭᱟᱠᱚ, ᱩᱛᱥᱟᱦᱤᱛ ᱫᱟᱲᱮᱭᱟᱠᱚ ᱮᱢ᱾ ᱚᱱᱠᱟᱱᱟᱜ ᱚᱠᱛᱮ ᱠᱟᱱᱟ ᱯᱨᱤᱭᱚ᱾ ᱱᱚᱣᱟ ᱫᱚ ᱟᱵᱚᱣᱟᱜ ᱡᱤᱨᱟᱹᱣ ᱚᱠᱛᱮ ᱫᱚ ᱵᱟᱝ ᱠᱟᱱᱟ᱾ ᱤᱧ ᱦᱚᱸ ᱱᱚᱣᱟ ᱵᱷᱟᱨᱚᱛ ᱫᱤᱥᱚᱢ ᱱᱚᱨᱛᱷ ᱤᱥᱴ ᱨᱮ ᱢᱤᱫᱴᱮᱡ ᱞᱤᱰᱟᱨ ᱠᱟᱹᱱᱟᱹᱧ᱾ ᱤᱧ ᱛᱟᱞᱟᱨᱮ ᱟᱨᱦᱚᱸ ᱵᱚᱭᱦᱟ ᱢᱤᱥᱨᱟ ᱠᱚ ᱢᱮᱱᱟᱜ ᱠᱚᱣᱟ, ᱚᱠᱚᱭ ᱠᱚ ᱠᱟᱹᱢᱤᱭᱮᱫ ᱠᱟᱱ᱾ ᱤᱧᱟᱹᱜ ᱟᱱᱰᱟᱨ ᱨᱮ ᱠᱚᱭᱮᱠᱴᱤ ᱠᱟᱞᱤᱥᱤᱭᱟ ᱠᱚ ᱢᱮᱱᱟᱜᱼᱟ᱾ ᱫᱤᱱ ᱟᱨ ᱨᱟᱛ ᱤᱧ ᱩᱱᱠᱩ ᱞᱟᱹᱜᱤᱫ ᱤᱧ ᱠᱚᱭᱮᱫ ᱠᱟᱱᱟ᱾ ᱯᱷᱳᱱ ᱛᱮᱧ ᱩᱛᱥᱟᱦᱤᱛ ᱮᱫ ᱠᱚᱣᱟ, ᱠᱚᱱᱯᱷᱟᱨᱮᱱᱥ ᱠᱚᱞ ᱛᱮ ᱣᱟᱪᱚᱱ ᱞᱮᱠᱟᱛᱮᱧ ᱩᱫᱽᱜᱟᱹᱣᱮᱫ ᱠᱚᱣᱟ᱾ ᱮᱱᱦᱚᱸᱧ ᱢᱮᱱᱮᱫ ᱠᱟᱱᱟ, ᱟᱨᱦᱚᱸᱧ ᱠᱟᱹᱢᱤ ᱞᱮᱠᱷᱟᱱ, ᱟᱨᱦᱚᱸ ᱛᱷᱚᱲᱟ ᱜᱟᱱ ᱫᱤᱱ ᱡᱩᱴᱩᱡ ᱧᱚᱜ ᱞᱮᱱᱠᱷᱟᱱ, ᱟᱨᱦᱚᱸ ᱛᱷᱚᱲᱟ ᱜᱟᱱ ᱥᱚᱢᱚᱭ ᱡᱩᱴᱩᱡ ᱧᱚᱜ ᱞᱮᱱᱠᱷᱟᱱ ᱟᱨᱦᱚᱸ ᱦᱚᱲ ᱠᱚ ᱥᱚᱸᱜᱮ ᱡᱳᱜᱟᱡᱳᱜᱽ ᱫᱟᱲᱮ ᱠᱮᱭᱟᱹᱧ, ᱟᱨᱦᱚᱸᱧ ᱞᱟᱹᱭ ᱫᱟᱲᱮ ᱠᱮᱠᱚᱣᱟ᱾ ᱛᱮᱦᱮᱧ ᱡᱚᱛᱚ ᱦᱚᱲᱟᱜ ᱢᱚᱱ ᱢᱤᱫᱚᱜ ᱦᱩᱭᱩᱜ ᱛᱟᱵᱚᱱᱟ, ᱟᱵᱚᱣᱟᱜ ᱯᱟᱹᱛᱭᱟᱹᱣ ᱢᱤᱫ ᱦᱩᱭᱩᱜ ᱛᱟᱵᱚᱱᱟ, ᱟᱨ ᱯᱨᱚᱵᱷᱩᱣᱟᱜ ᱠᱟᱹᱢᱤ ᱨᱮ ᱞᱟᱦᱟ ᱦᱩᱭᱩᱜ ᱛᱟᱵᱚᱱᱟ᱾ ᱛᱚᱵᱮ ᱟᱹᱱᱤᱡ ᱜᱮ ᱱᱚᱣᱟ ᱵᱷᱟᱨᱚᱛ ᱵᱚᱱ ᱡᱤᱛᱟᱹᱣ ᱫᱟᱲᱮᱭᱟᱜᱼᱟ ᱯᱨᱚᱵᱷᱩ ᱡᱤᱥᱩ ᱢᱟᱹᱥᱤ ᱧᱩᱛᱩᱢ ᱛᱮ᱾ ᱟᱨ ᱤᱥᱚᱨ ᱵᱟᱵᱟ ᱥᱟᱢᱟᱝ ᱨᱮ ᱢᱤᱫ ᱫᱤᱱ ᱵᱚᱱ ᱛᱤᱸᱜᱩ ᱫᱟᱲᱮᱭᱟᱜᱼᱟ ᱟᱭᱢᱟ ᱰᱷᱮᱨ ᱵᱤᱸᱰᱟᱹ ᱫᱤᱯᱤᱞ ᱠᱟᱛᱮ᱾ ᱦᱟᱞᱮᱞᱩᱭᱟ᱾ ᱵᱟᱭᱵᱮᱞ ᱮ ᱢᱮᱛᱟ ᱵᱚᱱ ᱠᱟᱱᱟ, ᱟᱨ ᱵᱟᱭᱵᱮᱞ ᱢᱮᱛᱟ ᱵᱚᱱ ᱠᱟᱱᱟ, ᱡᱮᱥᱟᱭᱟ 62 ᱦᱟᱹᱴᱤᱧ 6 ᱟᱨ 7 ᱟᱭᱟᱛ ᱵᱚᱱ ᱧᱮᱞᱟ, ᱢᱮᱱᱮᱫ ᱠᱟᱱᱟᱭ, ᱟᱢᱟᱜ ᱯᱟᱹᱪᱨᱤ ᱠᱚᱨᱮ ᱫᱚᱦᱚ ᱟᱠᱟᱫ ᱠᱚᱣᱟ ᱜᱚᱴᱟ ᱥᱤᱧ ᱜᱚᱴᱟ ᱧᱤᱫᱟᱹ, ᱩᱱᱠᱩ ᱫᱚ ᱛᱤᱥ ᱦᱚᱸ ᱦᱟᱯᱮ ᱟᱠᱟᱱ ᱵᱟᱠᱚ ᱛᱟᱦᱮᱱᱟ᱾ ᱮ ᱟᱯᱮ ᱯᱨᱚᱵᱷᱩ ᱫᱤᱥᱟᱹ ᱚᱪᱚ ᱠᱚ, ᱟᱞᱚᱯᱮ ᱡᱤᱨᱟᱹᱜᱼᱟ᱾ ᱵᱟᱭᱵᱮᱞ ᱮ ᱢᱮᱱᱮᱫ ᱠᱟᱱᱟ, ᱟᱢᱟᱜ ᱯᱟᱹᱪᱨᱤ ᱠᱚᱨᱮ ᱫᱚᱦᱚ ᱟᱠᱟᱫ ᱠᱚᱣᱟ ᱜᱚᱴᱟ ᱥᱤᱧ ᱜᱚᱴᱟ ᱧᱤᱫᱟᱹ, ᱩᱱᱠᱩ ᱫᱚ ᱛᱤᱥ ᱦᱚᱸ ᱦᱟᱯᱮ ᱟᱠᱟᱱ ᱵᱟᱠᱚ ᱛᱟᱦᱮᱱᱟ᱾ ᱩᱱᱠᱩ ᱥᱟᱭᱛᱟᱱ ᱫᱚ ᱛᱤᱥ ᱦᱚᱸ ᱦᱟᱯᱮ ᱟᱠᱟᱱ ᱵᱟᱠᱚ ᱛᱟᱦᱮᱱᱟ᱾ ᱚᱱᱟ ᱚᱱᱫᱷᱚᱠᱟᱨ ᱨᱮᱱᱟᱜ ᱥᱚᱠᱛᱤ ᱫᱚ ᱛᱤᱥ ᱦᱚᱸ ᱦᱟᱯᱮ ᱟᱠᱟᱱ ᱵᱟᱝ ᱛᱟᱦᱮᱱᱟ᱾ ᱚᱱᱟ ᱫᱚ ᱠᱚᱱᱴᱤᱱᱤᱭᱩ, ᱚᱱᱟ ᱫᱚ ᱠᱟᱹᱢᱤ ᱨᱮᱜᱮ ᱛᱟᱦᱮᱱᱟ, ᱠᱟᱹᱢᱤ ᱨᱮᱜᱮ ᱛᱟᱦᱮᱱᱟ ᱚᱱᱟ ᱫᱚ᱾ ᱟᱨ ᱚᱱᱟ ᱤᱭᱟᱹᱛᱮ ᱢᱮᱱᱮᱫ ᱠᱟᱱᱟ, ᱮ ᱟᱯᱮ ᱯᱨᱚᱵᱷᱩ ᱫᱤᱥᱟᱹ ᱚᱪᱚ ᱠᱚ, ᱟᱞᱚᱯᱮ ᱡᱤᱨᱟᱹᱜᱼᱟ᱾ ᱟᱵᱚ ᱫᱚ ᱯᱨᱚᱵᱷᱩ ᱫᱤᱥᱟᱹ ᱚᱪᱚ ᱠᱚ ᱦᱚᱲ ᱠᱟᱱᱟ ᱵᱚᱱ᱾ ᱢᱟᱱᱮ ᱢᱟᱱᱣᱟ ᱠᱚ ᱯᱨᱚᱵᱷᱩ ᱵᱚᱱ ᱫᱤᱥᱟᱹ ᱚᱪᱚ ᱠᱚ ᱦᱚᱲ ᱠᱚ ᱠᱟᱱᱟ ᱵᱚᱱ ᱟᱵᱚ ᱫᱚ᱾ ᱟᱨ ᱚᱱᱟ ᱤᱭᱟᱹᱛᱮ ᱵᱟᱭᱵᱮᱞ ᱮ ᱢᱮᱱᱮᱫ ᱠᱟᱱᱟ, ᱮ ᱟᱯᱮ ᱯᱨᱚᱵᱷᱩ ᱫᱤᱥᱟᱹ ᱚᱪᱚ ᱠᱚ, ᱟᱞᱚᱯᱮ ᱡᱤᱨᱟᱹᱜᱼᱟ᱾ ᱢᱟᱱᱮ ᱡᱤᱨᱟᱹᱣ ᱨᱮᱱᱟᱜ ᱚᱠᱛᱮ ᱫᱚ ᱵᱟᱹᱱᱩᱜᱼᱟ, ᱟᱞᱚᱯᱮ ᱡᱤᱨᱟᱹᱜᱼᱟ᱾ ᱢᱟᱱᱮ ᱡᱟᱣᱜᱮ ᱩᱱᱤᱭᱟᱜ ᱠᱟᱹᱢᱤ ᱨᱮ ᱫᱷᱩᱨᱟᱹᱣ ᱟᱠᱟᱱ ᱨᱮᱱᱟᱜ ᱡᱟᱹᱨᱩᱲ ᱢᱮᱱᱟᱜᱼᱟ᱾ 7 ᱟᱭᱟᱛ ᱨᱮ ᱢᱮᱱᱮᱫ ᱠᱟᱱᱟ, ᱟᱨ ᱟᱞᱚᱯᱮ ᱡᱤᱨᱟᱹᱣ ᱦᱚᱪᱚᱭᱟ, ᱩᱱᱤ ᱦᱚᱸ ᱟᱞᱚᱯᱮ ᱡᱤᱨᱟᱹᱣ ᱦᱚᱪᱚᱭᱟ᱾ ᱡᱮᱨᱩᱥᱟᱞᱮᱢ ᱟᱹᱣᱨᱤᱭᱮ ᱵᱟᱸᱫᱷᱟᱣ ᱦᱟᱹᱵᱤᱡ, ᱟᱨ ᱯᱨᱤᱛᱷᱤᱵᱤ ᱨᱮ ᱢᱤᱫᱴᱮᱱ ᱥᱟᱨᱦᱟᱣᱟᱜ ᱚᱱᱟ ᱟᱹᱣᱨᱤᱭᱮ ᱦᱩᱭ ᱦᱚᱪᱚᱭ ᱦᱟᱹᱵᱤᱡ᱾ ᱩᱱ ᱦᱟᱹᱵᱤᱡ ᱟᱵᱚ ᱡᱟᱜᱣᱟᱨ ᱟᱠᱟᱭ ᱛᱟᱦᱮᱱ ᱦᱩᱭᱩᱜ ᱛᱟᱵᱚᱱᱟ, ᱵᱟᱵᱚᱱ ᱡᱤᱨᱟᱹᱜᱼᱟ, ᱠᱟᱹᱢᱤ ᱨᱮᱜᱮ ᱫᱷᱩᱨᱟᱹᱣ ᱵᱚᱱ ᱛᱟᱦᱮᱱᱟ᱾ ᱛᱤᱱ ᱦᱟᱹᱵᱤᱡ ᱫᱚ ᱡᱮᱨᱩᱥᱟᱞᱮᱢ ᱟᱹᱣᱨᱤᱭᱮ ᱵᱟᱸᱫᱷᱟᱣ ᱦᱟᱹᱵᱤᱡ, ᱟᱨ ᱯᱨᱤᱛᱷᱤᱵᱤ ᱨᱮ ᱢᱤᱫᱴᱮᱱ ᱥᱟᱨᱦᱟᱣᱟᱜ ᱚᱱᱟ ᱟᱹᱣᱨᱤᱭᱮ ᱦᱩᱭ ᱦᱚᱪᱚᱭ ᱦᱟᱹᱵᱤᱡ᱾ ᱢᱤᱫ ᱫᱤᱱ ᱯᱨᱚᱵᱷᱩ ᱡᱤᱥᱩ ᱢᱟᱹᱥᱤ ᱱᱚᱣᱟ ᱫᱷᱟᱹᱨᱛᱤ ᱨᱟᱡᱽ᱾ ᱯᱨᱚᱵᱷᱩ ᱡᱤᱥᱩ ᱢᱟᱹᱥᱤ ᱜᱚᱡ ᱦᱚᱲ ᱟᱨ ᱡᱤᱣᱮᱫ ᱦᱚᱲ ᱵᱤᱪᱟᱹᱨ ᱠᱚ ᱞᱟᱹᱜᱤᱫ ᱱᱚᱣᱟ ᱫᱷᱟᱹᱨᱛᱤ ᱛᱮ ᱟᱨᱦᱚᱸ ᱦᱤᱡᱩᱜᱼᱟ᱾ ᱟᱨ ᱟᱹᱰᱤ ᱩᱥᱟᱹᱨᱟ ᱦᱤᱡᱩᱜᱼᱟ᱾ ᱩᱱ ᱦᱟᱹᱵᱤᱡ ᱟᱵᱚ ᱟᱨ ᱵᱟᱵᱚᱱ ᱡᱤᱨᱟᱹᱜᱼᱟ᱾ ᱤᱥᱚᱨᱟᱜ ᱠᱟᱹᱢᱤ ᱨᱮ ᱫᱷᱚᱨᱚᱢ ᱨᱮ ᱵᱟᱵᱚᱱ ᱛᱟᱦᱮᱱᱟ᱾ ᱵᱟᱭᱵᱮᱞ ᱮ ᱢᱮᱱᱮᱫ ᱠᱟᱱᱟ, ᱡᱚᱦᱚᱱ ᱥᱚᱫᱚᱨ ᱯᱩᱛᱷᱤ 12 ᱦᱟᱹᱴᱤᱧ ᱨᱮᱱᱟᱜ 11 ᱟᱭᱟᱛ ᱮ ᱢᱮᱱᱮᱫ ᱠᱟᱱᱟ, ᱵᱷᱮᱰᱟ ᱦᱚᱯᱚᱱᱟᱜ ᱢᱟᱭᱟᱢ ᱟᱨ ᱟᱯᱱᱟᱨᱟᱜ ᱜᱚᱦᱟ ᱛᱮ ᱩᱱᱠᱩ ᱫᱚ ᱩᱱᱤ ᱠᱚ ᱵᱷᱟᱜᱟᱣ ᱟᱠᱟᱫᱮᱭᱟ᱾ ᱩᱱᱠᱩ ᱫᱚ ᱟᱯᱱᱟᱨ ᱫᱩᱞᱟᱹᱲ ᱵᱟᱝ ᱠᱟᱛᱮ ᱟᱠᱚᱣᱟᱜ ᱡᱤᱣᱤ ᱮᱢᱚᱜ ᱜᱮ ᱨᱟᱹᱡᱤ ᱠᱚ ᱛᱟᱦᱮᱸ ᱠᱟᱱᱟ᱾ ᱵᱷᱮᱰᱟ ᱦᱚᱯᱚᱱᱟᱜ ᱢᱟᱭᱟᱢ ᱫᱚ ᱚᱠᱚᱭ ᱠᱟᱱᱟ? ᱯᱨᱚᱵᱷᱩ ᱡᱤᱥᱩ ᱢᱟᱹᱥᱤ᱾ ᱠᱨᱩᱥ ᱠᱟᱴ ᱨᱮ ᱟᱭᱟᱜ ᱡᱚᱛᱚ ᱢᱟᱭᱟᱢ ᱟᱵᱚ ᱱᱚᱣᱟ ᱫᱷᱟᱹᱨᱛᱤ ᱨᱮ ᱦᱩᱭ ᱢᱟᱱᱣᱟ ᱠᱚ ᱡᱚᱨᱚ ᱠᱮᱫᱟ᱾ ᱟᱭᱟᱜ ᱡᱤᱣᱤ ᱮᱢᱟᱜ᱾ ᱯᱨᱚᱵᱷᱩ ᱡᱤᱥᱩ ᱢᱟᱹᱥᱤ ᱨᱮᱱ ᱪᱮᱞᱟ ᱠᱚ, ᱚᱠᱚᱭ ᱫᱚ ᱯᱨᱚᱵᱷᱩ ᱡᱤᱥᱩ ᱢᱟᱹᱥᱤ ᱜᱚᱦᱟ ᱠᱚ ᱮᱱ, ᱟᱫᱚᱢ ᱠᱚ ᱠᱨᱩᱥ ᱜᱚᱡ ᱦᱚᱪᱚᱭᱮᱱᱟ, ᱟᱫᱚᱢ ᱠᱚ ᱛᱩᱧ ᱜᱚᱡ ᱦᱚᱪᱚᱭᱮᱱᱟ, ᱟᱫᱚᱢ ᱠᱚ ᱥᱚᱵᱚᱜ ᱜᱚᱡ ᱦᱚᱪᱚᱭᱮᱱᱟ᱾ ᱩᱱᱠᱩ ᱫᱚ ᱟᱠᱚᱣᱟᱜ ᱡᱤᱣᱤ ᱮᱢᱚᱜ ᱨᱟᱹᱡᱤ ᱠᱚ ᱛᱟᱦᱮᱸ ᱠᱟᱱᱟ᱾ ᱟᱨ ᱚᱱᱟ ᱤᱭᱟᱹᱛᱮ ᱥᱟᱹᱨᱤ ᱜᱮ ᱩᱱᱠᱩ ᱟᱹᱰᱤ ᱰᱷᱮᱨ ᱟᱭᱢᱟ ᱵᱟᱧᱪᱟᱣ ᱠᱟᱱᱟ᱾ ᱛᱮᱦᱮᱧ ᱯᱨᱚᱵᱷᱩ ᱡᱤᱥᱩ ᱢᱟᱹᱥᱤ ᱟᱢ ᱟᱨ ᱤᱧ ᱠᱚ ᱫᱮᱞᱟ ᱚᱱᱟ ᱤᱭᱟᱹᱛᱮ ᱟᱵᱚ ᱥᱟᱱᱟᱢ ᱠᱚ ᱯᱨᱚᱵᱷᱩ ᱴᱷᱮᱱ ᱵᱚᱱ ᱪᱟᱞᱟᱜᱼᱟ᱾ ᱛᱤᱱᱨᱮ ᱡᱮᱥᱟᱭᱟ 6 ᱦᱟᱹᱴᱤᱧ ᱵᱚᱱ ᱯᱟᱲᱦᱟᱣ ᱞᱮᱠᱷᱟᱱ, ᱡᱮᱥᱟᱭᱟ ᱫᱤᱱ ᱨᱮᱫᱚ ᱤᱥᱚᱨ ᱵᱟᱭ ᱧᱮᱞᱮ ᱠᱟᱱᱟ᱾ ᱟᱨ ᱚᱸᱰᱮ ᱥᱟᱨᱟᱯ ᱠᱚ ᱢᱮᱛᱟ ᱠᱚ ᱫᱩᱛ ᱠᱚ ᱛᱟᱞᱟᱨᱮ ᱫᱩᱲᱩᱵ ᱟᱠᱟᱱᱟ ᱟᱭᱟᱜ ᱥᱤᱝᱦᱟᱥᱚᱱ ᱨᱮ᱾ ᱟᱨ ᱱᱩᱠᱩᱣᱟᱜ ᱪᱷᱚᱭ ᱪᱷᱚᱭᱴᱤ ᱯᱷᱟᱹᱠᱲᱟᱹᱜ ᱛᱟᱦᱮᱱ ᱠᱟᱱ ᱛᱟᱦᱮᱱᱟ᱾ ᱯᱮ ᱡᱚᱲᱟ ᱠᱟᱛᱮ ᱯᱷᱟᱹᱠᱲᱟᱹᱜ, ᱢᱤᱢᱤᱫ ᱡᱚᱲᱟ ᱫᱚ ᱟᱠᱚᱣᱟᱜ ᱢᱮᱫᱦᱟ ᱠᱚ ᱟᱲ ᱠᱟᱜ ᱠᱟᱱ ᱛᱟᱦᱮᱸ ᱠᱟᱱᱟ, ᱢᱤᱫ ᱡᱚᱲᱟ ᱛᱮᱫᱚ ᱟᱠᱚᱣᱟᱜ ᱦᱚᱲᱢᱚ ᱠᱚ ᱟᱲ ᱠᱟᱜ ᱠᱟᱱ ᱛᱟᱦᱮᱸ ᱠᱟᱱᱟ, ᱟᱨ ᱢᱤᱢᱤᱫ ᱡᱚᱲᱟ ᱛᱮᱫᱚ ᱠᱚ ᱩᱰᱟᱹᱜ ᱠᱟᱱ ᱛᱟᱦᱮᱸ ᱠᱟᱱᱟ᱾ ᱯᱨᱚᱵᱷᱩᱣᱟᱜ ᱴᱷᱚᱱᱚᱠ ᱩᱱᱟᱹᱜ ᱢᱟᱨᱟᱝ ᱛᱟᱦᱮᱸ ᱠᱟᱱᱟ᱾ ᱯᱨᱚᱵᱷᱩᱣᱟᱜ ᱚᱱᱟ ᱴᱷᱚᱱᱚᱠ ᱨᱮᱱᱟᱜ ᱨᱟᱸᱛ ᱛᱮ ᱩᱱᱠᱩᱣᱟᱜ ᱢᱮᱫᱦᱟ ᱵᱟᱠᱚ ᱚᱴᱟᱜ ᱫᱟᱲᱮᱭᱟᱜ ᱠᱟᱱ ᱛᱟᱦᱮᱸ ᱠᱟᱱᱟ᱾ ᱡᱮᱥᱟᱭᱟ 6 ᱦᱟᱹᱴᱤᱧ ᱨᱮᱱᱟᱜ 2 ᱟᱭᱟᱛ ᱨᱮᱵᱚᱱ ᱧᱮᱞᱟ, ᱩᱱᱤ ᱯᱷᱮᱰ ᱨᱮ ᱥᱮᱨᱟᱯᱷᱤᱢ ᱠᱚᱠᱚ ᱛᱤᱸᱜᱩ ᱟᱠᱟᱱᱟ᱾ ᱢᱤᱢᱤᱫ ᱢᱤᱢᱤᱫ ᱨᱮᱭᱟᱜ ᱫᱚ ᱛᱩᱛᱩᱨ ᱜᱚᱴᱮᱡ ᱯᱷᱟᱹᱠᱬᱟᱹᱜ ᱢᱮᱱᱟᱜ ᱛᱟᱠᱚᱣᱟ᱾ ᱵᱟᱨᱭᱟ ᱛᱮᱫᱚ ᱢᱮᱫᱦᱟ ᱠᱚ ᱵᱮᱫ ᱟᱠᱟᱱᱟ, ᱵᱟᱨᱭᱟ ᱛᱮᱫᱚ ᱡᱟᱸᱜᱟ ᱠᱚ ᱫᱟᱯᱟᱞ ᱟᱠᱟᱫ ᱛᱟᱠᱚᱣᱟ, ᱟᱨ ᱵᱟᱨᱭᱟ ᱛᱮᱫᱚ ᱩᱰᱟᱹᱜ ᱠᱟᱱᱟ᱾ ᱟᱨ ᱩᱱᱠᱩ ᱫᱚ ᱦᱚᱯᱚ ᱦᱚᱣᱟ ᱛᱮᱠᱚ ᱢᱮᱱ ᱠᱮᱫᱟ, "ᱥᱚᱱᱚᱛ, ᱥᱚᱱᱚᱛ, ᱥᱚᱱᱚᱛ ᱜᱮᱭᱟᱭ ᱯᱷᱟᱹᱫ ᱠᱚᱨᱮᱱ ᱯᱨᱚᱵᱷᱩ ᱫᱚ᱾ ᱜᱚᱴᱟ ᱫᱷᱟᱹᱨᱛᱤ ᱩᱱᱤᱭᱟᱜ ᱴᱷᱚᱱᱚᱠ ᱛᱮ ᱯᱮᱨᱮᱡ ᱜᱮᱭᱟ᱾" ᱟᱨ ᱫᱩᱣᱟᱹᱨ ᱜᱟᱱᱟᱰᱤ ᱠᱚ ᱨᱮᱭᱟᱜ ᱨᱮᱦᱮᱫ ᱠᱚᱫᱚ ᱫᱟᱞ ᱫᱟᱞᱟᱣ ᱮᱱᱟ ᱦᱚᱦᱚᱭᱤᱡ ᱨᱮᱭᱟᱜ ᱟᱲᱟᱝ ᱛᱮ, ᱟᱨ ᱚᱲᱟᱜ ᱫᱚ ᱫᱷᱩᱣᱟᱹ ᱛᱮ ᱛᱩᱦᱮᱫ ᱮᱱᱟ᱾ ᱟᱨ ᱤᱧ ᱫᱚᱧ ᱢᱮᱱ ᱠᱮᱫᱟ, ᱤᱧ ᱨᱮᱫᱚ ᱦᱟᱭ ᱦᱟᱭ, ᱮᱱᱛᱮᱧ ᱱᱚᱥᱴᱚᱭᱮᱱᱟ᱾ ᱮᱱᱛᱮ ᱤᱧ ᱫᱚ ᱵᱮᱥᱟᱯᱷᱟ ᱞᱩᱴᱤᱭᱟᱱ ᱦᱚᱲ ᱜᱮ, ᱟᱨ ᱵᱮᱥᱟᱯᱷᱟ ᱞᱩᱴᱤᱭᱟᱱ ᱦᱚᱲ ᱠᱚ ᱛᱟᱞᱟ ᱨᱮᱜᱤᱧ ᱛᱟᱦᱮᱱ ᱠᱟᱱᱟ᱾ ᱮᱱᱛᱮ ᱨᱟᱡᱽ ᱯᱷᱟᱹᱫ ᱠᱚᱨᱮᱱ ᱯᱨᱚᱵᱷᱩ ᱜᱮ ᱤᱧᱟᱜ ᱢᱮᱫ ᱛᱮᱧ ᱧᱮᱞ ᱟᱠᱟᱫᱮᱭᱟ᱾ ᱠᱷᱟᱱ ᱥᱮᱨᱟᱯ ᱠᱚ ᱢᱩᱫᱽ ᱨᱮᱱ ᱢᱤᱫᱴᱮᱱ ᱫᱚ ᱤᱧ ᱴᱷᱮᱱᱮ ᱩᱰᱟᱹᱣ ᱦᱮᱡ ᱮᱱᱟ᱾ ᱛᱤ ᱨᱮᱫᱚ ᱢᱤᱫᱴᱮᱱ ᱡᱩᱞᱩᱜ ᱟᱝᱜᱽᱨᱟ ᱛᱟᱦᱮᱸ ᱠᱟᱱ ᱛᱟᱭᱟ᱾ ᱚᱱᱮ ᱚᱱᱟ ᱫᱚ ᱯᱤᱸᱰ ᱠᱷᱚᱱᱮ ᱪᱤᱢᱴᱟᱹ ᱨᱟᱠᱟᱵ ᱟᱠᱟᱫ ᱛᱟᱦᱮᱸ ᱠᱟᱱ᱾ ᱟᱨ ᱩᱱᱤ ᱫᱚ ᱚᱱᱟᱛᱮ ᱤᱧᱟᱜ ᱢᱚᱪᱟ ᱡᱚᱴᱮᱫ ᱠᱮᱫ ᱛᱮᱭᱮ ᱢᱮᱱ ᱠᱮᱫᱟ, "ᱧᱮᱞ ᱢᱮ, ᱱᱚᱣᱟ ᱫᱚ ᱟᱢᱟᱜ ᱞᱩᱴᱤ ᱠᱤᱱᱮ ᱡᱚᱴᱮᱫ ᱟᱠᱟᱫᱟ᱾ ᱟᱢᱟᱜ ᱜᱷᱟᱹᱴ ᱫᱚ ᱚᱪᱚᱜ ᱮᱱᱟ ᱟᱨ ᱟᱢᱟᱜ ᱠᱟᱹᱭ ᱫᱚ ᱤᱠᱟᱹᱭᱮᱱ ᱛᱟᱢᱟ᱾" ᱟᱨ ᱤᱧ ᱫᱚ ᱯᱨᱚᱵᱷᱩ ᱨᱮᱭᱟᱜ ᱟᱲᱟᱝ ᱨᱚᱨᱚᱲ ᱠᱟᱱᱤᱧ ᱟᱸᱡᱚᱢ ᱠᱮᱫᱟ, ᱵᱟᱝᱢᱟ ᱚᱠᱚᱭ ᱤᱧ ᱠᱩᱞᱤᱭᱟ ᱟᱨ ᱚᱠᱚᱭᱮ ᱪᱟᱞᱟᱜ ᱛᱟᱵᱚᱱᱟ? ᱟᱫᱚᱧ ᱢᱮᱱ ᱠᱮᱫᱟ, "ᱤᱧᱤᱧ ᱪᱟᱞᱟᱜᱼᱟ, ᱢᱟ ᱠᱩᱞᱤᱧ ᱢᱮ᱾" ᱟᱫᱚᱭ ᱢᱮᱛᱟᱫᱤᱧᱟ, "ᱫᱩ ᱥᱮᱱᱚᱜ ᱢᱮ ᱟᱨ ᱱᱩᱠᱩ ᱡᱟᱹᱛ ᱨᱮᱱ ᱠᱚ ᱢᱮᱛᱟ ᱠᱚᱢ, ᱭᱮᱥᱟᱭᱟ ᱞᱮᱠᱟ᱾" ᱚᱠᱚᱭᱮ ᱨᱚᱲ ᱫᱟ? ᱯᱨᱚᱵᱷᱩ, ᱤᱧ ᱱᱚᱰᱮ ᱢᱮᱱᱟᱹᱧ, ᱪᱟᱞᱟᱜᱼᱟ᱾ ᱭᱮᱥᱟᱭᱟ ᱢᱮᱱ ᱠᱮᱫᱟ, "ᱦᱟᱭ ᱨᱮ, ᱤᱥᱚᱨ ᱵᱟᱵᱟ ᱩᱱᱟᱹᱜ ᱴᱷᱚᱱᱚᱠᱟᱭ᱾ ᱦᱟᱭ, ᱤᱧ ᱫᱚᱧ ᱱᱚᱥᱴᱚᱭᱮᱱᱟ᱾" ᱪᱮᱫᱟᱜ ᱡᱮ ᱵᱮᱥᱟᱯᱷᱟ ᱦᱚᱲ ᱠᱚ ᱛᱟᱞᱟᱨᱮ ᱤᱧᱤᱧ ᱛᱟᱦᱮᱱ ᱠᱟᱱᱟ, ᱵᱮᱥᱟᱯᱷᱟ ᱨᱚᱲ ᱠᱚ ᱛᱟᱞᱟᱨᱮ ᱤᱧ ᱫᱩᱧ ᱛᱟᱦᱮᱱ ᱠᱟᱱᱟ, ᱟᱨ ᱤᱧ ᱫᱩᱧ ᱱᱚᱥᱴᱚᱭᱮᱱᱟ᱾ ᱡᱮ ᱱᱚᱣᱟᱭ ᱨᱚᱲ ᱠᱮᱫᱟ, ᱤᱥᱚᱨ ᱨᱮᱱ ᱫᱩᱛ ᱫᱚ ᱢᱤᱫᱴᱮᱡ ᱪᱤᱢᱴᱟᱹ ᱛᱮ ᱟᱝᱜᱽᱨᱟ ᱨᱟᱠᱟᱵ ᱠᱟᱛᱮ ᱩᱱᱤᱭᱟᱜ ᱞᱩᱴᱤ ᱡᱚᱴᱮᱫ ᱠᱮᱫᱮᱭᱟ᱾ ᱟᱨᱮ ᱢᱮᱛᱟᱫᱮᱭᱟ, "ᱟᱢᱟᱜ ᱢᱚᱪᱟ ᱫᱚ ᱥᱟᱯᱷᱟ ᱜᱮᱭᱟ᱾" ᱚᱱᱟ ᱚᱠᱛᱮ ᱨᱮ ᱤᱥᱚᱨᱟᱜ ᱟᱲᱟᱝ ᱮ ᱟᱸᱡᱚᱢ ᱠᱮᱫᱟ, "ᱤᱧ ᱥᱮᱫ ᱠᱷᱚᱱ ᱚᱠᱚᱭ ᱪᱟᱞᱟᱜᱼᱟ? ᱤᱧᱟᱹᱜ ᱵᱷᱟᱹᱜᱤ ᱥᱚᱢᱵᱟᱫ ᱤᱫᱤ ᱠᱟᱛᱮ?" ᱛᱮᱦᱮᱧ ᱯᱨᱚᱵᱷᱩ ᱡᱤᱥᱩ ᱢᱟᱥᱤ ᱟᱢᱮ ᱢᱮᱛᱟᱢᱟ, "ᱤᱧ ᱥᱮᱫ ᱠᱷᱚᱱ?" ᱛᱮᱦᱮᱧ ᱯᱨᱚᱵᱷᱩ ᱡᱤᱥᱩ ᱢᱟᱥᱤ ᱟᱢᱮ ᱢᱮᱛᱟᱢ ᱠᱟᱱᱟ, "ᱤᱧ ᱥᱮᱫ ᱠᱷᱚᱱ ᱚᱠᱚᱭ ᱪᱟᱞᱟᱜᱼᱟ? ᱚᱠᱚᱭ ᱤᱧᱟᱹᱜ ᱵᱷᱟᱹᱜᱤ ᱥᱚᱢᱵᱟᱫ ᱮ ᱞᱟᱹᱭᱟ?" ᱛᱮᱦᱮᱧ 133 ᱠᱟᱨᱳᱲ ᱦᱚᱲ ᱱᱚᱣᱟ ᱵᱷᱟᱨᱚᱛ ᱨᱮᱠᱚ ᱱᱚᱥᱴᱚᱜ ᱠᱟᱱᱟ᱾ ᱚᱠᱚᱭ ᱪᱟᱞᱟᱜᱼᱟ ᱩᱱᱠᱩ ᱴᱷᱮᱱ? ᱚᱠᱚᱭ ᱩᱱᱠᱩ ᱴᱷᱮᱱ ᱵᱷᱟᱹᱜᱤ ᱥᱚᱢᱵᱟᱫ ᱮ ᱞᱟᱹᱭᱟ? ᱚᱠᱚᱭ ᱩᱱᱠᱩᱭ ᱩᱫᱽᱜᱟᱹᱣ ᱠᱚᱣᱟ? ᱚᱠᱚᱭ ᱩᱱᱠᱩ ᱵᱷᱟᱹᱜᱤ ᱥᱚᱢᱵᱟᱫ ᱮ ᱞᱟᱹᱭ ᱠᱚᱣᱟ ᱟᱨ ᱵᱟᱧᱪᱟᱣ ᱠᱚ ᱧᱟᱢᱟ? ᱛᱮᱦᱮᱧ ᱯᱨᱚᱵᱷᱩ ᱟᱢ ᱪᱮᱫ ᱞᱮᱠᱟ ᱱᱤᱱᱣᱮ ᱥᱚᱦᱚᱨ ᱵᱟᱧᱪᱟᱣ ᱞᱟᱹᱜᱤᱫ ᱡᱳᱱᱟᱭ ᱵᱟᱪᱷᱟᱣ ᱠᱮᱫᱮᱭᱟ, ᱛᱮᱦᱮᱧ ᱚᱱᱠᱟ ᱟᱢᱮ ᱵᱟᱧᱪᱟᱣ, ᱛᱮᱦᱮᱧ ᱚᱱᱠᱟ ᱟᱢᱮ ᱵᱟᱪᱷᱟᱣᱮᱫ ᱢᱮᱭᱟ᱾ ᱟᱨ ᱡᱮᱢᱚᱱ ᱟᱢ ᱦᱚᱛᱮᱛᱮ ᱟᱢᱟᱜ ᱱᱟᱜᱽᱨᱟᱦᱟ ᱵᱟᱧᱪᱟᱣ, ᱟᱢ ᱦᱚᱛᱮᱛᱮ ᱟᱢᱟᱜ ᱟᱹᱛᱩ ᱵᱟᱧᱪᱟᱣ, ᱟᱢ ᱦᱚᱛᱮᱛᱮ ᱟᱢᱟᱜ ᱫᱤᱥᱚᱢ ᱵᱟᱧᱪᱟᱣ, ᱟᱢ ᱦᱚᱛᱮᱛᱮ ᱟᱢᱨᱮᱱ ᱡᱟᱹᱛ ᱨᱮᱱ ᱦᱚᱲ ᱵᱟᱧᱪᱟᱣ ᱠᱚ ᱧᱟᱢ, ᱟᱢ ᱦᱚᱛᱮᱛᱮ ᱡᱟᱹᱛ ᱡᱟᱹᱛ ᱨᱮᱱ ᱦᱚᱲ ᱯᱨᱚᱵᱷᱩ ᱡᱤᱥᱩ ᱢᱟᱹᱥᱤ ᱠᱚ ᱵᱟᱰᱟᱭ, ᱵᱷᱟᱹᱜᱤ ᱥᱚᱢᱵᱟᱫ ᱠᱚ ᱵᱟᱰᱟᱭ ᱟᱨ ᱵᱟᱧᱪᱟᱣ ᱠᱚ ᱧᱟᱢ᱾ ᱛᱮᱦᱮᱧ ᱯᱨᱚᱵᱷᱩ ᱚᱠᱚᱭ ᱦᱚᱸ ᱱᱚᱥᱴᱚ ᱵᱟᱭ ᱠᱷᱚᱡᱚᱜ ᱠᱟᱱᱟ᱾ ᱟᱨ ᱚᱱᱟ ᱤᱭᱟᱹᱛᱮ ᱟᱡᱨᱮᱱ ᱦᱚᱯᱚᱱ ᱯᱨᱚᱵᱷᱩ ᱡᱤᱥᱩ ᱢᱟᱹᱥᱤ ᱭᱮ ᱱᱚᱣᱟ ᱫᱷᱟᱹᱨᱛᱤ ᱞᱟᱹᱜᱤᱫ ᱟᱞᱟᱭ ᱠᱮᱫᱮᱭᱟ᱾ ᱯᱨᱚᱵᱷᱩ ᱡᱤᱥᱩ ᱢᱟᱹᱥᱤ ᱠᱨᱩᱥ ᱠᱟᱴ ᱨᱮᱭ ᱜᱚᱡ ᱠᱮᱫᱮᱭᱟ, ᱴᱟᱬᱮ ᱠᱮᱫᱮᱭᱟᱭ᱾ ᱚᱠᱚᱭ ᱫᱚ ᱯᱨᱚᱵᱷᱩ ᱡᱤᱥᱩ ᱢᱟᱹᱥᱤ ᱠᱚ ᱯᱟᱹᱛᱭᱟᱹᱜᱼᱟ, ᱩᱱᱠᱩ ᱫᱚ ᱵᱟᱠᱚ ᱱᱚᱥᱴᱚᱜᱼᱟ, ᱵᱤᱪᱠᱚᱢ ᱡᱟᱭᱡᱩᱜᱽ ᱡᱤᱭᱚᱱ ᱠᱚ ᱧᱟᱢᱟ ᱯᱮ᱾ ᱛᱮᱦᱮᱧ ᱟᱢ ᱟᱨ ᱤᱧ ᱦᱚᱛᱮᱛᱮ ᱠᱷᱚᱡᱚᱜ ᱠᱟᱱᱟ ᱡᱮᱢᱚᱱ ᱵᱷᱟᱹᱜᱤ ᱥᱚᱢᱵᱟᱫ ᱩᱱᱠᱩ ᱠᱚ ᱥᱮᱴᱮᱨᱚᱜ ᱟᱨ ᱡᱮᱢᱚᱱ ᱩᱱᱠᱩ ᱵᱟᱧᱪᱟᱣ ᱠᱚ᱾ ᱫᱮᱞᱟ ᱟᱢ ᱤᱥᱚᱨᱟᱜ ᱵᱷᱟᱹᱜᱤ ᱥᱚᱢᱵᱟᱫ ᱡᱤᱨᱟᱹᱣ ᱤᱥᱚᱨᱟᱜ ᱠᱟᱞᱤᱥᱤᱭᱟ, ᱠᱟᱞᱤᱥᱤᱭᱟ ᱫᱚ ᱵᱤᱞᱰᱤᱝ ᱫᱚ ᱵᱟᱝ ᱠᱟᱱᱟ᱾ ᱠᱟᱞᱤᱥᱤᱭᱟ ᱫᱚ ᱟᱢ ᱠᱟᱱᱟᱢ ᱠᱟᱞᱤᱥᱤᱭᱟ᱾ ᱯᱨᱚᱪᱟᱨ ᱠᱚ ᱟᱸᱡᱚᱢ ᱠᱟᱫᱟ ᱱᱚᱣᱟ ᱫᱷᱟᱣ᱾ ᱟᱢᱟᱜ ᱵᱚᱪᱚᱱ ᱠᱷᱚᱱ ᱞᱮ ᱟᱸᱡᱚᱢ ᱠᱟᱫᱟ᱾ ᱯᱨᱚᱵᱷᱩ ᱡᱤ, ᱱᱚᱣᱟ ᱠᱟᱛᱷᱟ ᱟᱢᱟᱜ ᱠᱟᱱᱟ᱾ ᱟᱨ ᱟᱢ ᱜᱮ ᱟᱞᱮ ᱥᱟᱶ ᱥᱚᱸᱜᱮ ᱛᱮ ᱛᱟᱦᱮᱱ᱾ ᱡᱮᱢᱚᱱ ᱯᱨᱚᱵᱷᱩ ᱡᱤ ᱟᱞᱮ ᱵᱟᱧᱪᱟᱣ ᱟᱨ ᱱᱚᱣᱟ ᱵᱷᱟᱨᱚᱛ ᱞᱮ ᱵᱟᱧᱪᱟᱣ ᱫᱟᱲᱮᱭᱟᱜ᱾ ᱱᱚᱣᱟ ᱵᱷᱟᱨᱚᱛ ᱨᱮ 133 ᱠᱟᱨᱳᱲ ᱦᱚᱲ ᱢᱮᱱᱟᱜ ᱠᱚᱣᱟ, ᱡᱮᱢᱚᱱ ᱱᱩᱠᱩᱣᱟᱜ ᱟᱛᱢᱟ ᱵᱟᱧᱪᱟᱣ᱾ ᱯᱚᱨᱢᱮᱥᱣᱚᱨ ᱯᱤᱛᱟ, ᱵᱚᱱ ᱠᱷᱚᱡᱚᱜ ᱠᱟᱱᱟ ᱡᱮᱢᱚᱱ ᱢᱤᱫ ᱠᱮ ᱢᱤᱫ ᱦᱚᱲ ᱟᱞᱚ ᱠᱚ ᱱᱚᱥᱴᱚ, ᱵᱤᱪ ᱠᱚ ᱛᱟᱦᱮᱸ ᱦᱚᱪᱚ᱾ ᱟᱨ ᱛᱮᱦᱮᱧ ᱱᱚᱣᱟ ᱵᱚᱪᱚᱱ ᱟᱞᱮ ᱠᱚ ᱜᱚᱲᱚ ᱨᱮ ᱟᱞᱮ ᱯᱚᱨᱢᱮᱥᱣᱚᱨ ᱯᱤᱛᱟ ᱜᱚᱲᱚ ᱟᱞᱮ᱾ ᱟᱨ ᱡᱮᱢᱚᱱ ᱱᱚᱣᱟ ᱟᱢᱟᱜ ᱠᱟᱛᱷᱟ ᱞᱮ ᱯᱩᱨᱟᱹᱣ ᱫᱟᱲᱮᱭᱟᱜ᱾ ᱟᱨ ᱟᱢᱟᱜ ᱵᱷᱟᱹᱜᱤ ᱥᱚᱢᱵᱟᱫ ᱞᱟᱹᱜᱤᱫ ᱫᱤᱱ ᱯᱨᱚᱛᱤᱫᱤᱱ ᱞᱮ ᱤᱥᱛᱮᱢᱟᱞ ᱫᱟᱲᱮᱭᱟᱜ ᱯᱨᱚᱵᱷᱩ ᱡᱤ᱾ ᱟᱞᱮ ᱜᱚᱲᱚ ᱟᱞᱮ᱾ ᱟᱢᱟᱜ ᱚᱵᱷᱤᱥᱮᱠ ᱛᱮ ᱯᱮᱨᱮᱡ ᱞᱮ ᱯᱨᱚᱵᱷᱩ ᱡᱤ᱾ ᱟᱨ ᱡᱮᱢᱚᱱ ᱵᱷᱟᱨᱚᱛ ᱨᱮ ᱡᱮᱢᱚᱱ ᱟᱢᱟᱜ ᱵᱷᱟᱹᱜᱤ ᱥᱚᱢᱵᱟᱫ ᱞᱟᱹᱜᱤᱫ ᱵᱮᱵᱚᱦᱟᱨ ᱫᱟᱲᱮᱭᱟᱜ᱾ ᱱᱤᱭᱟᱹ ᱦᱩᱰᱤᱧ ᱠᱷᱚᱡ ᱵᱟᱵᱟᱧ ᱪᱮ ᱯᱨᱚᱵᱷᱩ ᱡᱤᱥᱩ ᱢᱟᱥᱤ ᱧᱩᱛᱩᱢ ᱛᱮ᱾ ᱟᱢᱮᱱ᱾ God bless you. ᱟᱯᱮ ᱥᱟᱱᱟᱢ ᱠᱚ ᱯᱨᱚᱵᱷᱩᱭ ᱜᱚᱲᱚ ᱟᱨᱮ ᱵᱷᱚᱨ ᱯᱮ᱾